ᱛᱟᱦᱞᱮ ᱫᱚ ᱜᱟᱞᱢᱟᱨᱟᱣ ᱮᱦᱚᱵ ᱦᱩᱭᱩᱜᱼᱟ᱾ ᱜᱟᱞᱢᱟᱨᱟᱣ ᱫᱚ ᱛᱟᱦᱞᱮᱧ ᱮᱦᱚᱵᱮᱜᱼᱟ᱾ ᱦᱮᱸ, ᱤᱧᱟᱹᱜ ᱧᱩᱛᱩᱢ ᱫᱚ ᱱᱟᱦᱟᱜ ᱦᱩᱭᱩᱜ ᱠᱟᱱᱟ ᱰᱚᱠᱴᱚᱨ ᱨᱚᱛᱚᱱ ᱦᱮᱢᱵᱨᱚᱢ, ᱟᱨ ᱤᱧ ᱫᱚ ᱵᱤᱫᱽᱭᱟᱥᱟᱜᱚᱨ ᱡᱮᱜᱮᱛ ᱵᱤᱨᱫᱟᱹᱜᱟᱲ, ᱯᱚᱥᱪᱤᱢ ᱢᱤᱫᱽᱱᱟᱯᱩᱨ ᱨᱮ ᱢᱮᱱᱟᱜᱼᱟ᱾ ᱟᱨ ᱚᱸᱰᱮ ᱥᱟᱱᱛᱟᱲᱤ ᱵᱤᱵᱷᱟᱜᱽ ᱨᱤᱱᱤᱡ ᱮᱥᱤᱥᱴᱮᱱᱴ ᱯᱨᱚᱯᱷᱮᱥᱚᱨ ᱥᱟᱶᱛᱮ ᱦᱮᱰ ᱦᱚᱸ ᱠᱟᱹᱱᱟᱹᱧ᱾ ᱟᱫᱚ ᱤᱧ ᱚᱱᱠᱟ ᱫᱚ ᱵᱤᱫᱽᱭᱟᱥᱟᱜᱚᱨ ᱵᱤᱥᱥᱚᱵᱤᱫᱽᱭᱟᱞᱚᱭ ᱨᱮ ᱱᱮ 4 ᱥᱮᱨᱢᱟ ᱦᱩᱭᱮᱱᱟ᱾ ᱟᱨ ᱱᱚᱣᱟ ᱞᱟᱦᱟ ᱛᱮᱫᱚ ᱤᱧ ᱫᱚ ᱥᱠᱩᱞ ᱢᱟᱪᱮᱫ ᱞᱮᱠᱟᱛᱤᱧ ᱛᱟᱦᱮᱸ ᱠᱟᱱᱟ᱾ ᱟᱨ ᱥᱠᱩᱞ ᱨᱮ ᱠᱟᱛᱷᱟᱡ ᱫᱚ ᱤᱧ ᱦᱟᱭ ᱥᱠᱩᱞ ᱨᱮ ᱯᱩᱭᱞᱳ ᱛᱮᱫᱚ ᱚᱸᱰᱮ 2 ᱥᱮᱨᱢᱟ, ᱟᱨ ᱤᱱᱟᱹ ᱯᱚᱨᱮ ᱫᱚ ᱜᱚᱵᱷᱢᱮᱱᱴ ᱢᱤᱰᱤᱞ ᱥᱠᱩᱞ ᱨᱮ 21 ᱵᱚᱪᱷᱚᱨ 7 ᱢᱟᱥ, ᱟᱨ ᱤᱱᱟᱹ ᱯᱚᱨᱮ ᱫᱚ ᱚᱸᱰᱮ ᱜᱚᱵᱷᱢᱮᱱᱴ ᱢᱤᱰᱤᱞ ᱥᱠᱩᱞ ᱨᱮ ᱯᱟᱲᱦᱟᱣ ᱚᱠᱛᱚ ᱨᱮᱜᱮ ᱡᱟᱢᱥᱮᱫᱽᱯᱩᱨ ᱨᱮ ᱠᱚᱨᱤᱢ ᱥᱤᱴᱤ ᱠᱚᱞᱮᱡᱽ ᱢᱮᱱᱟᱜᱼᱟ, ᱱᱩᱠᱩ ᱩᱨᱫᱩ ᱢᱟᱭᱱᱚᱨᱤᱴᱤ ᱥᱳᱥᱟᱭᱴᱤ ᱠᱚᱣᱟᱜ ᱜᱮ᱾ ᱟᱫᱚ ᱚᱸᱰᱮ ᱵᱤᱮᱰ ᱨᱮ ᱥᱟᱱᱛᱟᱲᱤ 4 ᱥᱮᱨᱢᱟᱧ ᱯᱟᱲᱦᱟᱣ ᱠᱮᱫ ᱠᱚᱣᱟ᱾ ᱟᱨ ᱚᱸᱰᱮ ᱫᱚ ᱥᱟᱱᱛᱟᱲ ᱫᱚ ᱵᱟᱝ ᱠᱚ ᱛᱟᱦᱮᱱ ᱠᱟᱱ ᱛᱟᱦᱮᱸᱫᱼᱟ, ᱢᱩᱥᱞᱟᱹ ᱟᱨ ᱱᱩᱠᱩ ᱮᱴᱟᱜ ᱤᱭᱟᱹ ᱠᱚᱜᱮ, ᱵᱟᱝᱜᱟᱞᱤ ᱠᱚ ᱥᱮ ᱵᱤᱦᱟᱨᱤ ᱠᱚ ᱮᱢᱟᱱ ᱠᱚᱠᱚ ᱛᱟᱦᱮᱱ ᱠᱟᱱ ᱛᱟᱦᱮᱸᱫᱼᱟ᱾ ᱟᱫᱚ ᱩᱱᱠᱩ ᱦᱚᱸ ᱚᱠᱟ ᱞᱮᱠᱟ ᱠᱟᱛᱮ ᱥᱟᱱᱛᱟᱲᱤᱢ ᱪᱮᱫ ᱦᱚᱪᱚ ᱠᱚᱣᱟ, ᱚᱱᱟ ᱵᱟᱠᱷᱨᱟ ᱛᱮ ᱟᱫᱚ ᱚᱸᱰᱮ ᱦᱚᱸ ᱟᱹᱰᱤ ᱨᱚᱠᱚᱢ ᱯᱟᱱᱛᱷᱟ ᱟᱯᱱᱟᱨ ᱦᱩᱭᱩᱜ ᱠᱟᱱ ᱛᱟᱦᱮᱸᱫ᱾ ᱟᱨ ᱤᱧ ᱚᱸᱰᱮ ᱩᱱᱠᱩ ᱢᱟᱧ ᱯᱟᱲᱦᱟᱣ ᱠᱮᱫ ᱠᱚᱜᱮᱭᱟ, ᱚᱱᱟ ᱥᱟᱶ ᱥᱟᱶᱛᱮ ᱤᱧ ᱦᱚᱸ ᱟᱹᱰᱤ ᱜᱚᱴᱟᱝ ᱡᱤᱱᱤᱥ ᱱᱚᱜᱼᱚᱭ ᱥᱟᱱᱛᱟᱲᱤ ᱯᱟᱹᱨᱥᱤ ᱵᱟᱠᱷᱨᱟ ᱛᱮ, ᱯᱟᱹᱨᱥᱤ ᱨᱮᱱᱟᱜ ᱜᱩᱱ ᱠᱚ ᱥᱮ ᱩᱱᱠᱩ ᱵᱟᱠᱷᱨᱟ ᱛᱮ ᱪᱮᱫ ᱞᱮᱠᱟ ᱚᱱᱟ ᱠᱚ ᱦᱩᱭ ᱫᱟᱲᱮᱭᱟᱜᱼᱟ, ᱚᱱᱟ ᱠᱚ ᱵᱟᱠᱷᱨᱟ ᱛᱮ ᱟᱹᱰᱤ ᱜᱚᱴᱟᱝ ᱤᱧᱤᱧ ᱩᱭᱦᱟᱹᱨ ᱠᱮᱜᱼᱟ᱾ ᱟᱨ ᱚᱱᱠᱟ ᱞᱮᱠᱟ ᱚᱱᱟ ᱠᱚ ᱠᱷᱚᱸᱫᱽᱨᱚᱱ ᱤᱫᱤ ᱠᱮᱫ ᱛᱮ ᱟᱨ ᱚᱱᱟ ᱠᱚᱧ ᱞᱟᱹᱭ ᱵᱟᱲᱟ ᱟᱫ ᱠᱚᱣᱟ᱾ ᱚᱱᱠᱟᱛᱮ ᱟᱹᱰᱤ ᱜᱚᱴᱟᱝ ᱡᱤᱱᱤᱥ ᱤᱧ ᱦᱚᱧ ᱵᱟᱰᱟᱭ ᱠᱮᱜᱼᱟ᱾ ᱤᱱᱟᱹ ᱯᱚᱨᱮ ᱫᱚ ᱛᱟᱭᱚᱢ ᱫᱚ ᱱᱚᱛᱮ ᱨᱮ ᱡᱚᱠᱷᱚᱱ ᱱᱚᱣᱟ ᱵᱤᱫᱽᱭᱟᱥᱟᱜᱚᱨ ᱡᱮᱜᱮᱛ ᱵᱤᱨᱫᱟᱹᱜᱟᱲ ᱥᱮ ᱯᱚᱥᱪᱤᱢ ᱵᱟᱝᱜᱟᱞ ᱨᱮ ᱯᱤᱡᱤ ᱥᱟᱱᱛᱟᱞᱤ 2000, ᱚᱱᱠᱟ ᱫᱚ ᱤᱭᱩᱡᱤ 2005 ᱠᱷᱚᱱ ᱮᱦᱚᱵ ᱮᱱᱟ᱾ ᱟᱨ ᱯᱤᱡᱤ ᱫᱚ 2009 ᱠᱷᱚᱱ ᱥᱮᱯᱴᱮᱢᱵᱚᱨ ᱪᱟᱸᱫᱚ ᱠᱷᱚᱱ ᱮᱦᱚᱵ ᱮᱱᱟ᱾ ᱟᱫᱚ ᱤᱱᱟᱹ ᱵᱮᱲᱟ ᱨᱮ ᱢᱟᱲᱟᱝ ᱫᱚ ᱜᱮᱥᱴ ᱴᱤᱪᱟᱨ ᱠᱚ ᱟᱱᱛᱮ ᱜᱮᱠᱚ ᱯᱟᱲᱦᱟᱣᱮᱫ ᱠᱚ ᱛᱟᱦᱮᱸᱫᱼᱟ᱾ ᱤᱱᱟᱹ ᱛᱟᱭᱚᱢ ᱫᱚ ᱟᱫᱚ ᱚᱸᱰᱮ ᱟᱨᱦᱚᱸ ᱮᱰᱵᱷᱮᱴᱟᱭᱤᱡᱽ ᱠᱚ ᱚᱰᱚᱠ ᱠᱮᱜᱼᱟ᱾ ᱟᱫᱚ ᱮᱰᱵᱷᱮᱴᱟᱭᱤᱡᱽ ᱨᱮ ᱮᱱᱠᱷᱟᱱ ᱠᱤᱪᱷᱩ ᱚᱱᱠᱟᱱ ᱤᱧ ᱥᱟᱞᱟᱜ ᱡᱚᱯᱲᱟᱣ ᱦᱚᱲ ᱠᱚ, ᱩᱱᱠᱩ ᱠᱚ ᱢᱮᱛᱟ ᱦᱟᱹᱫᱤᱧᱟ ᱡᱮ ᱟᱢ ᱱᱚᱰᱮ ᱮᱯᱞᱟᱭ ᱢᱮ, ᱟᱨ ᱮᱯᱞᱟᱭ ᱞᱮᱠᱷᱟᱱ ᱟᱢᱟᱜ ᱦᱩᱭᱩᱜᱚᱜᱼᱟ᱾ ᱟᱫᱚ ᱤᱧ ᱫᱚ ᱱᱟᱦᱟᱜ ᱡᱚᱠᱷᱚᱱ ᱚᱸᱰᱮ ᱥᱠᱩᱞ ᱨᱤᱧ ᱛᱟᱦᱮᱸ ᱠᱟᱱᱟ, ᱤᱱᱟᱹ ᱚᱠᱛᱚ ᱨᱮᱜᱮ ᱠᱟᱛᱷᱟᱡ ᱫᱚ ᱤᱧ ᱫᱚ ᱢᱮᱱᱫᱚ PhD degree ᱫᱚᱧ ᱦᱟᱹᱥᱤᱞ ᱞᱮᱫ ᱛᱟᱦᱮᱸᱫᱼᱟ᱾ ᱟᱫᱚ ᱚᱱᱟᱛᱮ ᱮᱱᱠᱷᱟᱱ ᱫᱚ ᱱᱚᱰᱮ ᱡᱚᱠᱷᱚᱱ ᱜᱮ PG Santali ᱮᱦᱚᱵ ᱮᱱᱟ, ᱮᱱᱠᱷᱟᱱ ᱜᱮ ᱟᱫᱚ ᱩᱱᱠᱩ ᱤᱧ ᱠᱚ ᱠᱷᱚᱡᱽ ᱠᱤᱫᱤᱧᱟ ᱡᱮ ᱟᱢ ᱱᱚᱣᱟ ᱡᱮᱜᱮᱛ ᱵᱤᱨᱫᱟᱹᱜᱟᱲ ᱛᱮᱢ ᱦᱤᱡᱩᱜᱼᱟ ᱥᱮ ᱵᱟᱝ᱾ ᱟᱫᱚ ᱠᱟᱛᱷᱟ ᱛᱟᱦᱮᱸ ᱠᱟᱱᱟ ᱴᱟᱠᱟ ᱯᱩᱭᱥᱟᱹ ᱨᱮᱱᱟᱜ᱾ ᱟᱫᱚ ᱮᱱᱠᱷᱟᱱ ᱤᱧ ᱦᱚᱸ ᱟᱫᱚᱧ ᱢᱮᱱ ᱠᱮᱜᱼᱟ, ᱡᱩᱫᱤ ᱯᱷᱩᱞ ᱯᱷᱞᱮᱡᱽ ᱥᱮᱝᱥᱚᱱ ᱯᱳᱥᱴ ᱦᱩᱭᱩᱜᱼᱟ, ᱮᱱᱠᱷᱟᱱ ᱫᱚ ᱤᱧ ᱚᱸᱰᱮ ᱪᱟᱞᱟᱜ ᱨᱮ ᱡᱟᱦᱟᱱ ᱚᱥᱩᱵᱤᱫᱷᱟ ᱵᱟᱝ ᱦᱩᱭᱩᱜᱼᱟ᱾ ᱟᱫᱚ ᱤᱱᱟᱹᱜ ᱛᱮᱜᱮ ᱱᱚᱰᱮ ᱫᱚ ᱯᱷᱩᱞ ᱯᱷᱞᱮᱡᱽ ᱥᱮᱝᱥᱚᱱ ᱯᱳᱥᱴ ᱚᱱᱠᱟ ᱫᱚ ᱛᱟᱦᱮᱸᱭᱟ, ᱦᱩᱭᱟ᱾ ᱮᱱᱠᱷᱟᱱ ᱤᱧ ᱦᱚᱸ ᱦᱤᱡᱩᱜ ᱠᱚ ᱢᱮᱛᱟ ᱦᱟᱹᱫᱤᱧᱟ᱾ ᱢᱮᱛᱟ ᱦᱟᱹᱫᱤᱧ ᱠᱷᱟᱱ ᱟᱫᱚ ᱤᱧ ᱦᱚᱸ ᱦᱤᱡᱩᱜ ᱤᱧ ᱨᱮᱵᱮᱱ ᱮᱱᱟ᱾ ᱚᱱᱟ ᱯᱳᱥᱴ ᱵᱟᱠᱷᱨᱟᱧ ᱮᱯᱞᱟᱭ ᱠᱮᱜᱼᱟ᱾ ᱮᱯᱞᱟᱭ ᱠᱟᱛᱮ ᱤᱱᱴᱟᱨᱵᱷᱤᱭᱩ ᱰᱤᱥᱮᱢᱵᱚᱨ 17 ᱛᱟᱹᱨᱤᱠᱷ ᱨᱮ ᱦᱩᱭᱮᱱᱟ᱾ ᱟᱨ ᱚᱱᱟᱨᱮ ᱢᱳᱴ 25 ᱦᱚᱲ ᱞᱮ ᱛᱟᱦᱮᱸ ᱠᱟᱱᱟ᱾ 25 ᱦᱚᱲ ᱵᱷᱤᱛᱨᱤ ᱠᱷᱚᱱ ᱫᱚ ᱯᱮ ᱦᱚᱲ ᱠᱚ ᱵᱟᱪᱷᱟᱣ ᱠᱮᱫ ᱞᱮᱭᱟ᱾ ᱟᱨ ᱯᱮ ᱦᱚᱲ ᱵᱟᱪᱷᱟᱣ ᱠᱟᱛᱮ ᱛᱟᱭᱚᱢ ᱫᱚ ᱟᱫᱚ ᱤᱧ ᱫᱚ ᱱᱚᱣᱟ ᱵᱤᱫᱽᱭᱟᱥᱟᱜᱚᱨ ᱡᱮᱜᱮᱛ ᱵᱤᱨᱫᱟᱹᱜᱟᱲ ᱨᱮᱫᱚ ᱱᱚᱰᱮ ᱦᱟᱸᱰᱮ ᱚᱱᱠᱟ ᱫᱚ 1 ᱯᱷᱮᱵᱽᱨᱩᱣᱟᱨᱤ 2010 ᱨᱤᱧ ᱨᱤᱡᱟᱭᱤᱱ ᱠᱮᱜᱼᱟ᱾ ᱢᱮᱱᱫᱚ ᱚᱸᱰᱮ ᱠᱷᱚᱱ ᱨᱤᱞᱤᱵᱷᱤᱝ ᱤᱧ ᱦᱟᱛᱟᱣ ᱠᱮᱜᱼᱟ᱾ ᱟᱨ 2 ᱯᱷᱮᱵᱽᱨᱩᱣᱟᱨᱤ 2010 ᱨᱮ ᱱᱚᱰᱮ ᱦᱮᱡ ᱠᱟᱛᱮ ᱥᱟᱱᱛᱟᱞᱤ ᱵᱤᱵᱷᱟᱜᱽ ᱨᱤᱧ ᱡᱚᱭᱮᱱ ᱠᱮᱜᱼᱟ᱾ ᱟᱨ ᱡᱚᱭᱮᱱ ᱠᱟᱛᱮ ᱱᱤᱛᱚᱜ ᱫᱚ ᱱᱚᱜᱼᱚᱭ 4 ᱥᱮᱨᱢᱟ ᱦᱩᱭᱮᱱᱟ᱾ ᱚᱱᱠᱟ ᱞᱮᱠᱟᱛᱮ ᱱᱚᱰᱮ ᱦᱚᱸ ᱟᱹᱰᱤ ᱜᱚᱴᱟᱝ ᱚᱱᱠᱟ ᱫᱚ ᱚᱱᱩᱵᱷᱚᱵ ᱥᱮ ᱮᱠᱥᱯᱮᱨᱤᱭᱮᱱᱥ ᱠᱚᱫᱚ ᱱᱟᱦᱟᱜ ᱦᱩᱭ ᱤᱫᱤ ᱟᱠᱟᱱᱟ᱾ ᱟᱫᱚ ᱱᱚᱝᱠᱟ ᱜᱮ ᱛᱟᱞᱟ ᱛᱟᱞᱟ ᱢᱮᱱᱫᱚ ᱟᱹᱰᱤ ᱜᱚᱴᱟᱝ ᱡᱤᱱᱤᱥ ᱜᱮ ᱱᱚᱰᱮ ᱮᱴᱠᱮᱴᱚᱬᱮ ᱮᱢᱟᱱ ᱠᱚᱢᱟ ᱧᱮᱞ ᱵᱟᱲᱟ ᱤᱫᱤᱭᱮᱱ ᱜᱮᱭᱟ᱾ ᱮᱛᱚᱦᱚᱵ ᱛᱟᱦᱮᱸ ᱠᱟᱱᱟ ᱟᱨ ᱜᱤᱫᱽᱨᱟᱹ ᱠᱚᱦᱚᱸ ᱱᱟᱣᱟ ᱠᱚ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱮᱱᱠᱷᱟᱱ ᱫᱚ ᱯᱩᱛᱷᱤ ᱠᱚᱦᱚᱸ ᱵᱟᱝ ᱛᱟᱦᱮᱸ ᱠᱟᱱᱟ ᱟᱹᱰᱤ ᱜᱚᱴᱟᱝ᱾ ᱟᱨ ᱱᱚᱰᱮ ᱡᱟᱦᱟᱸ ᱥᱟᱱᱛᱟᱞᱤ ᱮᱦᱚᱵ ᱞᱮᱱᱟ, ᱚᱱᱟ ᱥᱟᱱᱛᱟᱞᱤ ᱫᱚ ᱢᱮᱱᱫᱚ ᱱᱚᱰᱮ ᱱᱟᱦᱟᱜ ᱥᱚᱛᱚᱱᱛᱨᱚ ᱥᱟᱱᱛᱟᱞᱤ ᱞᱮᱠᱟ ᱛᱮᱜᱮ ᱯᱟᱲᱦᱟᱣ ᱦᱩᱭᱩᱜ ᱠᱟᱱ ᱛᱟᱦᱮᱸ ᱫᱚ᱾ ᱮᱱᱠᱷᱟᱱ ᱚᱱᱟ ᱵᱟᱠᱷᱨᱟ ᱛᱮ ᱡᱚᱛᱚ ᱯᱮᱯᱟᱨ ᱜᱮ, ᱠᱟᱛᱷᱟᱡ ᱫᱚ ᱥᱮᱢᱮᱥᱴᱟᱨ ᱥᱤᱥᱴᱮᱢ ᱛᱮ ᱱᱚᱰᱮ ᱫᱚ ᱱᱟᱦᱟᱜ ᱯᱟᱲᱦᱟᱣ ᱮᱦᱚᱵ ᱞᱮᱱ ᱛᱟᱦᱮᱸᱫᱼᱟ᱾ ᱟᱨ ᱚᱱᱟ ᱥᱮᱢᱮᱥᱴᱟᱨ ᱥᱤᱥᱴᱮᱢ ᱨᱮ ᱢᱮᱱᱫᱚ ᱯᱩᱛᱷᱤ ᱠᱚᱫᱚ ᱡᱚᱛᱚ ᱵᱟᱠᱷᱨᱟ ᱛᱮᱫᱚ ᱚᱱᱠᱟ ᱫᱚ ᱵᱟᱝ ᱛᱟᱦᱮᱸᱭᱟ᱾ ᱡᱩᱫᱤᱭᱳ ᱯᱩᱛᱷᱤ ᱛᱟᱦᱮᱸ ᱠᱟᱱᱟ, ᱮᱱᱠᱷᱟᱱ ᱚᱱᱟ ᱫᱚ ᱮᱴᱟᱜ ᱯᱟᱹᱨᱥᱤ ᱠᱚᱨᱮᱱᱟᱜ ᱯᱩᱛᱷᱤ ᱜᱮ ᱛᱟᱦᱮᱸ ᱠᱟᱱᱟ, ᱵᱟᱝᱞᱟ ᱛᱮᱭᱟᱜ, ᱦᱤᱱᱫᱤ ᱛᱮᱭᱟᱜ, ᱤᱝᱞᱤᱥ ᱛᱮᱭᱟᱜ᱾ ᱮᱱᱠᱷᱟᱱ ᱫᱚ ᱥᱟᱱᱛᱟᱲ ᱛᱮᱭᱟᱜ ᱩᱛᱟᱹᱨ ᱢᱟ ᱯᱩᱛᱷᱤ ᱠᱚ ᱵᱟᱝ ᱛᱟᱦᱮᱸᱭᱟ᱾ ᱡᱟᱦᱟᱸ ᱠᱷᱟᱹᱛᱤᱨ ᱛᱮ ᱮᱱᱠᱷᱟᱱ ᱫᱚ ᱟᱨ ᱱᱚᱛᱮ ᱥᱟᱱᱛᱟᱲᱤ ᱛᱮ ᱢᱮᱱᱫᱚ ᱯᱟᱲᱦᱟᱣ ᱦᱩᱭᱩᱜᱚᱜᱼᱟ, ᱥᱮ ᱥᱚᱛᱚᱱᱛᱨᱚ ᱥᱟᱱᱛᱟᱲᱤ ᱦᱤᱥᱟᱹᱵ ᱛᱮ ᱯᱟᱲᱦᱟᱣ ᱦᱩᱭᱩᱜᱼᱟ, ᱥᱮ ᱥᱩᱫᱽᱫᱷᱚ ᱥᱟᱱᱛᱟᱲᱤ ᱦᱤᱥᱟᱹᱵ ᱛᱮ ᱯᱟᱲᱦᱟᱣ ᱦᱩᱭᱩᱜᱼᱟ᱾ ᱮᱱᱠᱷᱟᱱ ᱫᱚ ᱤᱱᱟᱹ ᱵᱮᱲᱟ ᱨᱮ ᱮᱱᱠᱷᱟᱱ ᱤᱧ ᱦᱚᱸ ᱥᱮ ᱤᱧ ᱨᱤᱱ ᱡᱚᱴᱟᱣ ᱠᱚ, ᱩᱱᱠᱩ ᱦᱚᱸ ᱟᱠᱚ ᱢᱮᱱᱫᱚ ᱱᱳᱴᱥ ᱠᱚ ᱟᱹᱰᱤ ᱛᱮᱫ ᱞᱮ ᱵᱮᱱᱟᱣ ᱠᱮᱜᱼᱟ, ᱠᱩᱨᱩᱢᱩᱴᱩ ᱞᱮ ᱪᱷᱩᱴᱟᱹᱣ ᱮᱱᱟ ᱟᱨ ᱚᱱᱠᱟ ᱠᱟᱛᱮ ᱞᱮ ᱮᱦᱚᱵ ᱠᱮᱜᱼᱟ᱾ ᱤᱱᱟᱹ ᱵᱮᱲᱟ ᱨᱮ ᱱᱚᱰᱮ ᱯᱚᱥᱪᱤᱢ ᱵᱟᱝᱜᱟᱞ ᱨᱮᱫᱚ ᱵᱚᱨᱫᱷᱚᱢᱟᱱ ᱨᱮᱦᱚᱸ ᱥᱟᱱᱛᱟᱞᱤ ᱯᱟᱲᱦᱟᱣ ᱮᱦᱚᱵ ᱞᱮᱱ ᱜᱮ ᱛᱟᱦᱮᱸᱜᱼᱟ᱾ ᱟᱫᱚ ᱚᱱᱟ ᱫᱚ ᱤᱭᱩᱱᱤᱵᱷᱟᱨᱥᱤᱴᱤ ᱨᱮᱫᱚ ᱵᱟᱝ ᱜᱮ, ᱢᱮᱱᱫᱚ ᱚᱱᱟ ᱫᱚ ᱠᱚᱞᱮᱡᱽ ᱨᱮ ᱯᱟᱲᱦᱟᱣ ᱦᱩᱭᱩᱜ ᱠᱟᱱ ᱛᱟᱦᱮᱸᱜᱼᱟ᱾ ᱟᱨ ᱵᱟᱨᱭᱟ ᱠᱚᱞᱮᱡᱽ ᱨᱮ ᱚᱸᱰᱮ ᱫᱚ ᱦᱩᱭᱩᱜ ᱠᱟᱱ ᱛᱟᱦᱮᱸᱜᱼᱟ ᱟᱨ 20-20 ᱚᱸᱰᱮ ᱫᱚ ᱥᱤᱴ ᱛᱟᱦᱮᱸ ᱠᱟᱱᱟ᱾ ᱟᱫᱚ ᱚᱱᱟ 20-20 ᱥᱤᱴ ᱨᱮ ᱢᱮᱱᱫᱚ ᱯᱟᱲᱦᱟᱣ ᱠᱚᱫᱚ ᱜᱮᱥᱴ ᱴᱤᱪᱟᱨ ᱠᱚᱜᱮ ᱠᱚ ᱯᱟᱲᱦᱟᱣ ᱠᱟᱱ ᱛᱟᱦᱮᱸᱜᱼᱟ᱾ ᱠᱤᱪᱷᱩ ᱜᱟᱱ ᱫᱚ ᱠᱚᱱᱴᱨᱟᱠᱪᱩᱣᱟᱞ ᱴᱤᱪᱟᱨ ᱦᱚᱸᱠᱚ ᱛᱟᱦᱮᱸ ᱠᱟᱱᱟ ᱠᱚ, ᱡᱟᱦᱟᱸᱭ ᱠᱚ ᱩᱱᱠᱩ ᱠᱚ ᱯᱟᱲᱦᱟᱣᱮᱫ ᱠᱚ ᱛᱟᱦᱮᱸᱜᱼᱟ᱾ ᱟᱫᱚ ᱮᱱᱠᱷᱟᱱ ᱫᱚ ᱡᱚᱠᱷᱚᱱ ᱤᱧ ᱦᱚᱸ ᱱᱚᱰᱮᱧ ᱦᱮᱡ ᱮᱱᱟ, ᱡᱚᱭᱮᱱ ᱠᱮᱜᱼᱟ, ᱟᱨ ᱤᱱᱟᱹ ᱵᱮᱲᱟ ᱨᱮ ᱡᱚᱠᱷᱚᱱ ᱚᱱᱟ ᱠᱚᱨᱮ ᱦᱚᱸ ᱯᱟᱲᱦᱟᱣ ᱦᱩᱭᱮᱱᱟ, ᱦᱩᱭ ᱠᱟᱛᱮ ᱯᱚᱨᱤᱠᱠᱷᱟ ᱠᱚ ᱦᱩᱭᱮᱱᱟ, ᱮᱱᱠᱷᱟᱱ ᱫᱚ ᱱᱚᱜᱼᱚᱭ ᱢᱟᱱᱮ ᱱᱚᱣᱟ ᱢᱩᱪᱟᱹᱫ ᱨᱮ ᱢᱤᱫᱴᱟᱝ ᱯᱷᱳᱨᱛᱷ ᱥᱮᱢᱮᱥᱴᱟᱨ ᱯᱷᱳᱨᱛᱷ ᱯᱮᱯᱟᱨ ᱨᱮ ᱚᱸᱰᱮ ᱫᱚ ᱯᱨᱚᱡᱮᱠᱴ ᱯᱮᱯᱟᱨ ᱛᱟᱦᱮᱱᱟ᱾ ᱟᱫᱚ ᱚᱱᱟ ᱯᱨᱚᱡᱮᱠᱴ ᱯᱮᱯᱟᱨ ᱯᱚᱨᱤᱠᱠᱷᱟ ᱦᱟᱛᱟᱣ ᱞᱮᱠᱟ ᱛᱮᱫᱚ ᱟᱫᱚ ᱮᱱᱠᱷᱟᱱ ᱤᱧ ᱜᱮ ᱵᱟᱨ ᱯᱮ ᱫᱷᱟᱣ ᱠᱚ ᱦᱚᱦᱚ ᱟᱹᱫᱤᱧᱟ᱾ ᱦᱚᱦᱚ ᱟᱹᱫᱤᱧ ᱠᱷᱟᱱ ᱮᱱᱠᱷᱟᱱ ᱫᱚ ᱚᱸᱰᱮ ᱤᱧᱤᱧ ᱧᱮᱞ ᱠᱮᱜᱼᱟ ᱡᱮ ᱥᱟᱱᱟᱢ ᱯᱟᱹᱴᱷᱩᱣᱟᱹ ᱜᱮ ᱢᱮᱱᱫᱚ ᱚᱱᱟ ᱯᱨᱚᱡᱮᱠᱴ ᱵᱮᱱᱟᱣ ᱨᱮ, ᱥᱟᱯᱲᱟᱣ ᱨᱮ ᱮᱠᱫᱚᱢ ᱜᱮ ᱵᱟᱝ ᱠᱚ ᱜᱟᱱ ᱮᱫ ᱛᱟᱦᱮᱸᱜᱼᱟ᱾ ᱡᱟᱦᱟᱸ ᱠᱷᱟᱹᱛᱤᱨ ᱛᱮ ᱮᱱᱠᱷᱟᱱ ᱫᱚ ᱤᱧ ᱫᱩᱧ ᱩᱭᱦᱟᱹᱨ ᱵᱟᱲᱟ ᱠᱮᱜᱼᱟ, ᱵᱟᱝ ᱫᱚᱢ ᱯᱷᱮᱞ ᱠᱚ, ᱵᱟᱝ ᱫᱚᱢ ᱯᱟᱥ ᱠᱚ᱾ ᱟᱫᱚ ᱱᱚᱝᱠᱟᱛᱮ ᱮᱱᱠᱷᱟᱱ ᱢᱚᱱᱮᱨᱮ ᱟᱹᱰᱤ ᱞᱮᱠᱟ ᱠᱟᱛᱷᱟ ᱠᱚ ᱥᱮᱴᱮᱨᱮᱱᱟ᱾ ᱤᱧ ᱫᱚ ᱮᱱᱠᱷᱟᱱ ᱟᱫᱚᱧ ᱪᱮᱠᱟ ᱠᱮᱜᱼᱟ, ᱢᱟᱱᱮ ᱟᱹᱰᱤ ᱵᱟᱹᱲᱛᱤ ᱱᱚᱢᱵᱚᱨ ᱦᱚᱸ ᱵᱟᱹᱧ ᱮᱢᱟᱜ ᱠᱚᱣᱟ, ᱯᱷᱮᱞ ᱦᱚᱸ ᱵᱟᱹᱧ ᱯᱷᱮᱞ ᱠᱟᱜ ᱠᱚᱣᱟ᱾ ᱟᱫᱚ ᱮᱱᱠᱷᱟᱱ ᱛᱟᱭᱚᱢ ᱫᱚ ᱢᱮᱱ ᱫᱩᱧ ᱢᱮᱱ ᱵᱟᱲᱟ ᱟᱫ ᱠᱚᱣᱟ ᱡᱮ ᱵᱟᱝᱢᱟ ᱟᱯᱮ ᱱᱚᱣᱟ ᱵᱟᱠᱷᱨᱟ ᱛᱮ ᱟᱯᱮ ᱟᱨᱦᱚᱸ ᱢᱟᱲᱟᱝ ᱥᱮᱱ ᱠᱷᱩᱵ ᱪᱮᱥᱴᱟᱭ ᱯᱮ᱾ ᱟᱫᱚ ᱚᱱᱟ ᱵᱷᱤᱛᱨᱤ ᱨᱮ ᱩᱱᱠᱩᱣᱟᱜ ᱪᱮᱥᱴᱟ ᱫᱚ ᱢᱮᱱᱟᱜ ᱜᱮᱭᱟ᱾ ᱱᱚᱜᱼᱚᱭ ᱠᱟᱛᱷᱟ ᱫᱚ ᱞᱮᱛᱟᱲ ᱞᱮᱛᱟᱲ ᱚᱸᱰᱮ 3 ᱥᱮᱨᱢᱟ ᱯᱚᱨᱤᱠᱠᱷᱟ ᱦᱟᱛᱟᱣᱤᱧ ᱪᱟᱞᱟᱣᱮᱱᱟ᱾ ᱯᱮᱱᱮ ᱥᱮᱨᱢᱟ ᱨᱮ ᱢᱚᱴᱷᱮ ᱢᱤᱫᱴᱟᱝ ᱥᱮ ᱵᱟᱨᱭᱟ ᱜᱤᱫᱽᱨᱟᱹ ᱜᱮ ᱚᱠᱚᱭ ᱡᱟᱦᱟᱸᱭ ᱱᱟᱠᱤ ᱱᱤᱭᱚᱢ ᱯᱟᱞᱚᱱ ᱠᱟᱛᱮ ᱥᱮ ᱨᱮᱯᱷᱟᱨᱮᱱᱥ ᱠᱚ ᱟᱱᱛᱮ ᱚᱱᱟ ᱯᱨᱚᱡᱮᱠᱴ ᱠᱚᱭ ᱵᱮᱱᱟᱣ ᱞᱮᱫ ᱛᱟᱦᱮᱸᱜᱼᱟ, ᱟᱨ ᱵᱟᱹᱠᱤ ᱜᱤᱫᱽᱨᱟᱹ ᱫᱚ ᱵᱟᱝ ᱜᱮ᱾ ᱡᱮᱢᱚᱱ ᱢᱤᱫ ᱥᱮᱨᱢᱟ 35ᱴᱤ ᱜᱤᱫᱽᱨᱟᱹ ᱠᱚ ᱛᱟᱦᱮᱸ ᱠᱟᱱᱟ, 35ᱴᱤ ᱵᱷᱤᱛᱤᱨ ᱨᱮ ᱩᱱᱤ ᱢᱤᱫᱴᱟᱝ ᱜᱤᱫᱽᱨᱟᱹ ᱜᱮ ᱵᱮᱱᱟᱣ ᱞᱮᱫ ᱛᱟᱦᱮᱸ, ᱥᱟᱛᱴᱤ ᱨᱮᱯᱷᱟᱨᱮᱱᱥ ᱮ ᱮᱢ ᱞᱮᱫ ᱛᱟᱦᱮᱸᱫ᱾ ᱟᱨ ᱵᱟᱹᱠᱤ 34 ᱥᱴᱩᱰᱮᱱᱴ ᱫᱚ ᱩᱱᱠᱩ ᱫᱚ ᱨᱮᱯᱷᱟᱨᱮᱱᱥ ᱜᱮ ᱵᱟᱝ ᱠᱚ ᱚᱞ ᱞᱮᱫ ᱛᱟᱦᱮᱸᱫ᱾ ᱮᱱᱠᱷᱟᱱ ᱱᱚᱜᱼᱚ ᱱᱚᱝᱠᱟᱱ ᱚᱵᱚᱥᱛᱟ᱾ ᱛᱟᱨ ᱢᱟᱱᱮ ᱫᱚ ᱚᱸᱰᱮ ᱡᱟᱦᱟᱸᱭ ᱠᱚᱠᱚ ᱯᱟᱲᱦᱟᱣ ᱠᱟᱱ ᱛᱟᱦᱮᱸᱫ, ᱥᱮ ᱡᱟᱦᱟᱸᱭ ᱠᱚ ᱦᱟᱸᱰᱮ ᱨᱟᱸᱪᱤ ᱠᱷᱚᱱ ᱟᱞᱮᱨᱮᱱ ᱜᱮ ᱠᱚᱞᱤᱜᱽ ᱠᱚᱠᱚ ᱦᱮᱡ ᱛᱟᱦᱮᱸᱫᱼᱟ, ᱩᱱᱠᱩ ᱜᱮ ᱟᱠᱚ ᱱᱤᱡᱮ ᱛᱮᱫ ᱛᱮ ᱵᱮᱥ ᱴᱷᱤᱠ ᱵᱟᱝ ᱠᱚ ᱵᱩᱡᱷᱟᱹᱣ ᱫᱟᱲᱮᱭᱟᱜ ᱛᱟᱦᱮᱸᱫ, ᱡᱟᱦᱟᱸ ᱠᱷᱟᱹᱛᱤᱨ ᱛᱮ ᱮᱱᱠᱷᱟᱱ ᱫᱚ ᱟᱠᱚ ᱦᱚᱸ ᱟᱠᱚᱨᱮᱱ ᱥᱴᱩᱰᱮᱱᱴ ᱥᱮ ᱯᱟᱹᱴᱷᱩᱣᱟᱹ ᱠᱚ ᱩᱱᱠᱩ ᱵᱮᱥᱛᱮ ᱚᱱᱟ ᱡᱤᱱᱤᱥ ᱵᱟᱝ ᱠᱚ ᱥᱤᱠᱷᱟᱹᱣ ᱯᱟᱲᱦᱟᱣ ᱫᱟᱲᱮᱭᱟᱜ ᱠᱚᱣᱟ᱾ ᱡᱟᱦᱟᱸ ᱠᱷᱟᱹᱛᱤᱨ ᱛᱮ ᱟᱵᱚ ᱥᱟᱱᱛᱟᱲᱟᱜ ᱱᱚᱰᱮ ᱫᱩᱨᱫᱚᱥᱟ ᱥᱚᱵᱷᱟᱵᱤᱠ ᱨᱩᱯ ᱛᱮᱜᱮ ᱥᱚᱫᱚᱨ ᱧᱟᱢ ᱮᱱᱟ᱾ ᱟᱫᱚ ᱱᱚᱝᱠᱟ ᱜᱮ ᱱᱚᱣᱟ ᱢᱟᱱᱮ ᱵᱤᱫᱽᱭᱟᱥᱟᱜᱚᱨ ᱡᱮᱜᱮᱛ ᱵᱤᱨᱫᱟᱹᱜᱟᱲ ᱨᱮᱦᱚᱸ ᱥᱟᱱᱛᱟᱲᱤ ᱢᱟ ᱦᱩᱭᱩᱜ ᱠᱟᱱ ᱜᱮᱭᱟ, ᱯᱟᱲᱦᱟᱣ ᱦᱩᱭᱩᱜ ᱠᱟᱱ ᱜᱮᱭᱟ, ᱢᱮᱱᱠᱷᱟᱱ ᱱᱚᱰᱮ ᱦᱚᱸ ᱮᱛᱚᱦᱚᱵ ᱵᱮᱪ ᱨᱮᱫᱚ ᱟᱞᱮ ᱦᱚᱸ ᱟᱹᱰᱤ ᱫᱚ ᱵᱟᱝᱞᱮ ᱥᱩᱫᱷᱟᱹᱨ ᱫᱟᱲᱮᱭᱟᱜᱼᱱᱟ᱾ ᱤᱱᱠᱟᱹ ᱛᱮᱜᱮ ᱢᱤᱫ ᱵᱮᱪ ᱫᱚᱞᱮ ᱯᱟᱨᱚᱢ ᱠᱮᱫ ᱠᱚᱣᱟ, ᱫᱚᱥᱟᱨ ᱛᱮᱥᱟᱨ ᱵᱮᱪ ᱫᱚ ᱠᱤᱪᱷᱩ ᱠᱚ ᱪᱮᱥᱴᱟ ᱠᱮᱜᱼᱟ᱾ ᱟᱨ ᱤᱱᱟᱹ ᱯᱚᱨᱮ ᱛᱮᱥᱟᱨ ᱵᱮᱪ ᱨᱮ ᱡᱚᱠᱷᱚᱱ ᱚᱸᱰᱮ ᱟᱨᱦᱚᱸ ᱠᱟᱹᱡ ᱵᱮᱥ ᱴᱷᱤᱠ ᱢᱟᱱᱮ ᱞᱟᱹᱭ ᱠᱟᱛᱮ ᱥᱟᱯᱲᱟᱣ ᱦᱚᱪᱚ ᱠᱮᱫ ᱠᱚᱣᱟ, ᱫᱚᱥᱟᱨ ᱵᱮᱪ ᱠᱚᱨᱮ ᱠᱷᱚᱱ ᱜᱮ, ᱚᱱᱟ ᱵᱷᱤᱛᱨᱤ ᱨᱮᱫᱚ ᱠᱤᱪᱷᱩ ᱫᱚ ᱵᱮᱥ ᱠᱚ ᱠᱚᱨᱟᱣ ᱠᱮᱜᱼᱟ᱾ ᱛᱮᱥᱟᱨ ᱵᱮᱪ ᱨᱮᱢᱟ ᱟᱨᱚ ᱵᱟᱨᱭᱟ ᱯᱮᱭᱟ ᱜᱤᱫᱽᱨᱟᱹ ᱫᱚ ᱟᱹᱰᱤ ᱱᱟᱯᱟᱭ ᱠᱚ ᱠᱚᱨᱟᱣ ᱠᱮᱜᱼᱟ, ᱡᱟᱦᱟᱸ ᱠᱷᱟᱹᱛᱤᱨ ᱛᱮ ᱛᱟᱭᱚᱢ ᱫᱚ ᱵᱟᱰᱟᱭᱮᱱᱟ ᱡᱮ ᱵᱟᱝᱢᱟ ᱱᱩᱠᱩ ᱜᱤᱫᱽᱨᱟᱹ ᱠᱚ ᱡᱩᱫᱤ ᱵᱮᱥ ᱞᱮᱠᱟᱜᱮ ᱦᱚᱨᱮᱢ ᱩᱫᱩᱜ ᱟᱠᱚᱣᱟ, ᱛᱟᱦᱚᱞᱮ ᱠᱷᱟᱱ ᱫᱚ ᱩᱱᱠᱩ ᱦᱚᱸᱠᱚ ᱠᱚᱨᱟᱣ ᱫᱟᱲᱮᱭᱟᱜ ᱜᱮᱭᱟ᱾ ᱱᱚᱣᱟ ᱩᱱᱠᱩ ᱦᱚᱸ ᱠᱚᱨᱟᱣ ᱠᱟᱛᱮ ᱠᱚ ᱫᱮᱠᱷᱟᱣ ᱠᱮᱜᱼᱟ᱾ ᱟᱫᱚ ᱱᱚᱝᱠᱟᱛᱮ ᱱᱚᱰᱮ ᱦᱚᱸ ᱯᱟᱲᱦᱟᱣ ᱛᱮᱭᱟᱜ ᱫᱚ ᱟᱹᱰᱤ ᱜᱚᱴᱟᱝ ᱜᱮ ᱮᱴᱠᱮᱴᱚᱬᱮ ᱫᱚ ᱢᱮᱱᱟᱜ ᱜᱮᱭᱟ᱾ ᱱᱤᱛ ᱵᱚᱨᱛᱚᱢᱟᱱ ᱨᱮᱫᱚ ᱟᱞᱮ ᱢᱚᱬᱮ ᱦᱚᱲ ᱢᱮᱱᱟᱜ ᱞᱮᱭᱟ᱾ ᱟᱨ ᱞᱟᱦᱟ ᱛᱮᱫᱚ ᱟᱞᱮ ᱱᱚᱜᱼᱚᱭ 3 ᱥᱮᱨᱢᱟ ᱜᱟᱱ ᱫᱚ ᱢᱮᱱᱫᱚ ᱯᱮ ᱦᱚᱲ ᱜᱮᱞᱮ ᱛᱟᱦᱮᱸ ᱠᱟᱱᱟ᱾ ᱟᱨ ᱫᱤᱱ ᱠᱟᱞᱚᱢ ᱠᱷᱚᱱ ᱫᱚ ᱢᱚᱬᱮ ᱦᱚᱲ ᱟᱠᱟᱱᱟᱞᱮ᱾ ᱟᱨ ᱯᱳᱥᱴ ᱫᱚ ᱱᱤᱛᱚᱜ ᱫᱚ ᱢᱚᱬᱮ ᱜᱚᱴᱟᱝ ᱜᱮ, ᱢᱟᱱᱮ, ᱮᱥᱤᱥᱴᱮᱱᱴ ᱯᱨᱚᱯᱷᱮᱥᱚᱨ ᱵᱟᱠᱷᱨᱟ ᱜᱮ ᱢᱮᱱᱟᱜᱼᱟ᱾ ᱢᱟᱲᱟᱝ ᱫᱚ ᱟᱞᱮ ᱫᱚ ᱱᱚᱣᱟ ᱞᱮᱠᱪᱟᱨᱟᱨ ᱨᱮᱜᱮ ᱞᱮ ᱵᱟᱦᱟᱞᱤ ᱞᱮᱱ ᱛᱟᱦᱮᱸᱜᱼᱟ᱾ ᱢᱮᱱᱠᱷᱟᱱ ᱚᱱᱟ ᱫᱚ ᱮᱛᱚᱦᱚᱵ ᱠᱷᱚᱱ ᱜᱮ UGC rule ᱚᱱᱩᱥᱟᱨ ᱞᱮᱠᱟᱛᱮ, ᱚᱱᱟ 6 ᱯᱮ ᱚᱱᱩᱥᱟᱨ ᱛᱮᱜᱮ ᱟᱞᱮ ᱫᱚ ᱱᱚᱰᱮ ᱯᱮ ᱫᱚᱠᱚ ᱮᱢᱟᱜ ᱞᱮᱭᱟ᱾ ᱠᱟᱛᱷᱟᱡ ᱫᱚ ᱱᱚᱰᱮ ᱡᱟᱦᱟᱸ ᱯᱮ ᱠᱚ ᱥᱠᱮᱞ ᱠᱚ ᱮᱢᱟᱱ ᱠᱚ, ᱚᱱᱟ ᱯᱮ ᱥᱠᱮᱞ ᱫᱚ ᱥᱮᱱᱴᱨᱟᱞᱟᱜ ᱜᱮ, UGCᱭᱟᱜ ᱜᱮ ᱠᱚ ᱮᱢᱟᱦᱟᱫ ᱞᱮᱭᱟ, ᱢᱮᱱᱠᱷᱟᱱ ᱫᱚ DA, house rent, ᱚᱱᱟ ᱠᱚᱫᱚ ᱥᱴᱮᱴ ᱜᱚᱵᱷᱢᱮᱱᱴ ᱠᱚᱱᱴᱨᱳᱞ ᱠᱟᱛᱮ ᱥᱴᱮᱴ ᱜᱚᱵᱷᱢᱮᱱᱴᱟᱜ ᱦᱤᱥᱟᱹᱵ ᱛᱮᱠᱚ ᱮᱢᱟᱦᱟᱞᱮ ᱠᱟᱱᱟ, ᱡᱟᱦᱟᱸ ᱠᱷᱟᱹᱛᱤᱨ ᱛᱮ ᱮᱱᱠᱷᱟᱱ ᱟᱞᱮᱭᱟᱜ ᱥᱮᱞᱟᱨᱤ ᱮᱢᱟᱱ ᱠᱚᱫᱚ ᱠᱤᱪᱷᱩ ᱮᱴᱟᱜ ᱠᱚᱨᱮ ᱠᱷᱚᱱ ᱫᱚ, ᱱᱚᱰᱮ ᱥᱴᱮᱴ ᱜᱚᱵᱷᱢᱮᱱᱴᱟᱜ ᱡᱟᱦᱟᱸ ᱠᱚᱞᱮᱡᱽ, ᱚᱱᱟ ᱠᱚᱨᱮ ᱠᱷᱚᱱ ᱫᱚ᱾ ᱟᱨ ᱱᱚᱣᱟ ᱵᱤᱫᱽᱭᱟᱥᱟᱜᱚᱨ ᱤᱭᱩᱱᱤᱵᱷᱟᱨᱥᱤᱴᱤ ᱫᱚ ᱚᱱᱟ ᱫᱚ ᱥᱴᱮᱴ ᱚᱴᱳᱱᱚᱢᱟᱥᱟᱜ ᱠᱟᱱᱟ, ᱠᱟᱛᱷᱟᱡ ᱫᱚ ᱥᱴᱮᱴ ᱜᱚᱵᱷᱢᱮᱱᱴᱟᱜ ᱚᱱᱩᱥᱟᱨ ᱛᱮᱜᱮ ᱚᱱᱟ ᱫᱚ ᱪᱟᱞᱟᱜ ᱠᱟᱱᱟ᱾ ᱡᱟᱦᱟᱸ ᱠᱷᱟᱹᱛᱤᱨ ᱛᱮ ᱮᱱᱠᱷᱟᱱ ᱫᱚ ᱠᱤᱪᱷᱩ ᱫᱚ ᱱᱚᱰᱮ ᱟᱹᱰᱤ ᱛᱮᱫ ᱜᱮ ᱚᱱᱟ ᱠᱚ ᱪᱮᱛᱟᱱ ᱨᱮ ᱮᱴᱠᱮᱴᱚᱬᱮ ᱫᱚ ᱧᱮᱞᱚᱜᱚᱜ ᱠᱟᱱᱟ᱾ ᱤᱧ ᱦᱚᱸ ᱡᱟᱦᱟᱸ ᱥᱠᱩᱞ ᱠᱷᱚᱱ ᱤᱧ ᱦᱮᱡ ᱮᱱᱟ, ᱢᱮᱱᱫᱚ ᱚᱸᱰᱮ ᱡᱟᱦᱟᱸᱭ ᱠᱚ ᱟᱞᱮ ᱥᱟᱶᱛᱮ ᱠᱚᱞᱤᱜᱽ ᱠᱚ ᱛᱟᱦᱮᱸ ᱠᱟᱱᱟ ᱠᱚ, ᱩᱱᱠᱩ ᱱᱤᱛᱚᱜ ᱤᱧ ᱠᱷᱚᱱᱟᱜ 5-6 ᱦᱟᱡᱟᱨ ᱵᱟᱹᱲᱛᱤ ᱵᱮᱛᱚᱱ ᱠᱚ ᱦᱟᱛᱟᱣᱮᱜᱼᱟ, ᱟᱨ ᱱᱚᱰᱮ ᱫᱚ ᱤᱧ ᱫᱚ ᱩᱱᱠᱩ ᱠᱷᱚᱱ ᱫᱚ ᱠᱚᱢ ᱜᱮ ᱵᱮᱛᱚᱱᱤᱧ ᱧᱟᱢᱮᱫ ᱠᱟᱱᱟ᱾ ᱮᱱᱛᱮ ᱨᱮᱦᱚᱸ ᱤᱧᱤᱧ ᱟᱥᱟᱭᱮᱜᱼᱟ, ᱡᱩᱫᱤ ᱱᱚᱰᱮ ᱯᱟᱹᱴᱷᱩᱣᱟᱹ ᱠᱚ ᱴᱷᱤᱠ ᱠᱚ ᱵᱮᱱᱟᱜᱼᱟ, ᱩᱱᱠᱩ MPhil PhD degree ᱠᱚᱠᱚ ᱪᱮᱥᱴᱟᱭᱟ ᱟᱨ MPhil PhD degree ᱠᱚ ᱦᱟᱛᱟᱣᱟ, ᱮᱱᱠᱷᱟᱱ ᱜᱮ ᱯᱟᱞᱮ ᱠᱷᱟᱱ ᱫᱚ ᱤᱧ ᱫᱩᱧ ᱩᱭᱦᱟᱹᱨᱟ ᱵᱟᱝᱢᱟ ᱡᱮ ᱤᱧ ᱚᱠᱟ ᱦᱚᱭᱛᱳ ᱱᱤᱛᱚᱜ ᱡᱟᱦᱟᱸ ᱟᱨᱛᱷᱤᱠ ᱜᱷᱟᱴᱟᱧ ᱧᱮᱞᱮᱜᱼᱟ, ᱚᱱᱟ ᱜᱷᱟᱴᱟ ᱫᱚ ᱯᱟᱞᱮ ᱠᱷᱟᱱ ᱫᱚ ᱩᱱᱟᱹᱜ ᱫᱚ ᱵᱟᱹᱧ ᱵᱩᱡᱷᱟᱹᱣᱟ᱾ ᱟᱫᱚ ᱮᱱᱦᱚᱸ ᱡᱚᱛᱚ ᱫᱤᱱ ᱜᱮ ᱢᱮᱱᱫᱚ ᱟᱨᱛᱷᱤᱠ ᱜᱷᱟᱴᱟ ᱥᱟᱦᱟᱣ ᱫᱚ ᱱᱟᱦᱟᱜ ᱛᱤᱱᱟᱹᱜ ᱥᱟᱦᱟᱣ ᱫᱟᱲᱮᱭᱟᱜ ᱠᱟᱱᱟ ᱚᱱᱟᱜᱮ᱾ ᱟᱫᱚ ᱱᱚᱰᱮ ᱮᱥᱳᱥᱤᱭᱮᱴ ᱵᱟᱹᱱᱩᱜ ᱟᱱᱟ, ᱯᱨᱚᱯᱷᱮᱥᱚᱨ ᱦᱚᱸ ᱵᱟᱹᱱᱩᱜ ᱟᱱᱟ᱾ ᱦᱟᱯᱮᱱ ᱫᱤᱱ ᱨᱮ ᱛᱤᱱᱟᱹᱜ ᱞᱚᱜᱚᱱ ᱮᱥᱳᱥᱤᱭᱮᱴ ᱟᱨ ᱯᱨᱚᱯᱷᱮᱥᱚᱨ ᱠᱚ ᱱᱚᱰᱮ ᱯᱳᱥᱴ ᱠᱚ ᱠᱨᱤᱭᱮᱴ ᱮᱜᱼᱟ ᱠᱚ, ᱮᱱᱠᱷᱟᱱ ᱫᱚ ᱱᱚᱰᱮ ᱡᱩᱫᱤ ᱞᱚᱜᱚᱱ ᱠᱚ ᱠᱨᱤᱭᱮᱴᱟ, ᱮᱱᱠᱷᱟᱱ ᱢᱟ ᱱᱟᱦᱟᱜ ᱱᱚᱰᱮ ᱜᱮ ᱛᱟᱦᱮᱸ ᱫᱟᱲᱮᱭᱟᱜᱼᱟ᱾ ᱟᱨ ᱡᱩᱫᱤ ᱱᱚᱰᱮ ᱚᱱᱟ ᱠᱚ ᱵᱟᱝ ᱠᱚ ᱠᱨᱤᱭᱮᱴᱟ, ᱮᱱᱠᱷᱟᱱ ᱫᱚ ᱮᱴᱟᱜ ᱠᱚ ᱥᱮᱱ ᱦᱚᱸ ᱪᱟᱞᱟᱣ ᱫᱟᱲᱮᱭᱟᱜᱼᱟ ᱱᱟᱦᱟᱜ᱾ ᱮᱱᱦᱚᱸ ᱟᱞᱮ ᱞᱮ ᱪᱮᱥᱴᱟᱭᱮᱜᱼᱟ ᱵᱟᱝᱢᱟ ᱱᱚᱰᱮ ᱵᱮᱥᱛᱮ ᱦᱩᱭᱩᱜ ᱢᱟ ᱢᱮᱱᱛᱮ᱾ ᱟᱨ ᱱᱚᱰᱮ PhD ᱵᱟᱠᱷᱨᱟ ᱱᱤᱛᱚᱜ ᱫᱚ ᱠᱟᱹᱢᱤ ᱪᱟᱞᱟᱜ ᱠᱟᱱᱟ᱾ ᱢᱮᱱᱫᱚ PhD ᱱᱚᱣᱟ ᱥᱮᱥᱚᱱ ᱠᱷᱚᱱ ᱜᱮᱠᱚ ᱢᱮᱱ ᱟᱠᱟᱫᱼᱟ ᱡᱮ ᱟᱯᱮᱭᱟᱜ ᱫᱚ PhD ᱮᱦᱚᱵᱚᱜᱼᱟ᱾ ᱱᱚᱰᱮ B.Ed ᱦᱚᱸ ᱮᱦᱚᱵ ᱨᱮᱱᱟᱜ ᱛᱟᱦᱮᱸ ᱠᱟᱱᱟ, ᱢᱮᱱᱠᱷᱟᱱ ᱱᱤᱛ ᱫᱷᱟᱹᱵᱤᱡ ᱢᱟᱱᱮ B.Ed ᱵᱟᱝ ᱮᱦᱚᱵ ᱟᱠᱟᱱᱟ᱾ ᱯᱟᱞᱮ ᱠᱷᱟᱱ ᱫᱚ ᱥᱚᱨᱠᱟᱨ ᱱᱚᱰᱮ ᱵᱟᱝ ᱮ ᱜᱚᱲᱚ ᱟᱵᱚᱱ ᱠᱟᱱᱟ᱾ ᱟᱫᱚ ᱱᱚᱝᱠᱟ ᱞᱮᱠᱟᱛᱮ ᱱᱚᱰᱮ ᱟᱹᱰᱤ ᱜᱚᱴᱟᱝ ᱜᱮ ᱚᱱᱠᱟ ᱫᱚ ᱮᱴᱠᱮᱴᱚᱬᱮ ᱧᱮᱞᱚᱜᱚᱜ ᱠᱟᱱ ᱜᱮᱭᱟ ᱯᱟᱹᱴᱷᱩᱣᱟᱹ ᱠᱚ ᱞᱟᱹᱜᱤᱫ ᱛᱮᱦᱚᱸ᱾ ᱡᱟᱦᱟᱸ ᱞᱮᱠᱟᱛᱮ ᱱᱚᱰᱮ ᱟᱨᱦᱚᱸ ᱱᱚᱣᱟ ᱦᱚᱸ ᱧᱮᱞᱚᱜᱚᱜ ᱠᱟᱱᱟ ᱡᱮ ᱱᱚᱰᱮᱱ ᱯᱟᱹᱴᱷᱩᱣᱟᱹ ᱠᱚ ᱮᱦᱚᱵ ᱨᱮᱫᱚ ᱢᱮᱱᱫᱚ 50-50% ᱥᱮ ᱚᱱᱟ ᱠᱷᱚᱱ ᱦᱚᱸ ᱵᱟᱹᱲᱛᱤ ᱚᱞᱪᱤᱠᱤ ᱛᱮᱠᱚ ᱚᱞᱮᱫ ᱛᱟᱦᱮᱸ ᱠᱟᱱᱟ᱾ ᱦᱟᱸᱰᱮ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱡᱟᱦᱟᱸ ᱡᱮ ᱠᱷᱟᱛᱟ ᱠᱚ ᱧᱮᱞ ᱵᱟᱲᱟᱭᱮᱱᱟ, ᱚᱸᱰᱮ ᱫᱚ 100% ᱜᱮ ᱚᱞᱪᱤᱠᱤ ᱛᱮᱠᱚ ᱚᱞᱮᱫ ᱛᱟᱦᱮᱸ ᱠᱟᱱᱟ᱾ ᱱᱤᱛᱚᱜ ᱱᱚᱜᱼᱚᱭ ᱢᱟᱱᱮ ᱵᱤᱥᱥᱚᱵᱷᱟᱨᱚᱛᱤ ᱨᱮᱦᱚᱸ, ᱚᱸᱰᱮ ᱦᱚᱸ 100% ᱚᱞᱪᱤᱠᱤ ᱛᱮᱠᱚ ᱚᱞᱮᱜᱼᱟ᱾ ᱱᱟᱰᱮ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟᱹ ᱨᱮᱫᱚ ᱚᱸᱰᱮ ᱚᱞᱪᱤᱠᱤ ᱟᱨ ᱵᱟᱝᱞᱟ ᱵᱟᱱᱟᱨ ᱜᱮ ᱪᱟᱞᱟᱜ ᱠᱟᱱᱟ᱾ ᱱᱚᱣᱟ ᱵᱤᱫᱽᱭᱟᱥᱟᱜᱚᱨ ᱡᱮᱜᱮᱛ ᱵᱤᱨᱫᱟᱹᱜᱟᱲ ᱨᱮᱦᱚᱸ ᱵᱟᱝᱞᱟ, ᱚᱞᱪᱤᱠᱤ, ᱫᱮᱵᱽᱱᱟᱜᱽᱨᱤ, ᱨᱳᱢᱟᱱ ᱯᱩᱱᱭᱟᱹ ᱡᱟᱠ ᱜᱮ ᱱᱚᱰᱮ ᱦᱚᱸ ᱞᱤᱯᱤ ᱫᱚ ᱪᱟᱞᱟᱜ ᱠᱟᱱᱟ᱾ ᱡᱟᱦᱟᱸ ᱠᱷᱟᱹᱛᱤᱨ ᱛᱮ ᱮᱱᱠᱷᱟᱱ ᱫᱚ ᱵᱟᱹᱲᱛᱤ ᱫᱚ ᱚᱞᱪᱤᱠᱤ ᱟᱨ ᱱᱚᱣᱟ ᱵᱟᱝᱞᱟ ᱞᱤᱯᱤ᱾ ᱵᱟᱝᱞᱟ ᱞᱤᱯᱤ ᱨᱮ ᱟᱹᱰᱤ ᱜᱟᱱ ᱟᱵᱚᱨᱮᱱ ᱜᱤᱫᱽᱨᱟᱹ ᱠᱚ ᱦᱮᱣᱟ ᱟᱠᱟᱱᱟ, ᱡᱟᱦᱟᱸ ᱠᱷᱟᱹᱛᱤᱨ ᱛᱮ ᱮᱱᱠᱷᱟᱱ ᱩᱱᱠᱩ ᱠᱚ ᱢᱮᱱᱮᱜᱼᱟ ᱡᱮ ᱚᱞᱪᱤᱠᱤ ᱛᱮᱫᱚ ᱩᱱᱟᱹᱜ ᱩᱥᱟᱹᱨᱟ ᱵᱟᱝᱞᱮ ᱚᱞ ᱠᱮᱭᱟ ᱟᱨ ᱵᱟᱝᱞᱟ ᱪᱤᱠᱤ ᱫᱚ ᱢᱟᱲᱟᱝ ᱠᱷᱚᱱ ᱞᱮ ᱚᱞ ᱟᱠᱟᱫ ᱛᱮ ᱚᱱᱟᱛᱮ ᱚᱞ ᱨᱮᱞᱮ ᱟᱞᱜᱟᱜ ᱠᱟᱱᱟ᱾ ᱟᱫᱚ ᱚᱱᱟᱛᱮ ᱮᱱᱠᱷᱟᱱ ᱫᱚ ᱩᱱᱠᱩ ᱚᱠᱚᱭ ᱠᱚᱫᱚ ᱚᱱᱟ ᱨᱮᱜᱮ ᱦᱮᱣᱟ ᱛᱮ ᱟᱞᱜᱟ ᱠᱚ ᱵᱩᱡᱷᱟᱹᱣᱮᱫ ᱛᱮ ᱮᱱᱠᱷᱟᱱ ᱚᱱᱟ ᱛᱮᱜᱮ ᱠᱚ ᱚᱞᱚᱜ ᱠᱟᱱᱟ᱾ ᱟᱫᱚ ᱠᱚ ᱢᱮᱱᱮᱫᱼᱟ, "ᱵᱟᱝ, ᱟᱞᱮ ᱚᱞᱪᱤᱠᱤ ᱫᱚᱞᱮ ᱠᱷᱚᱡᱚᱜ ᱠᱟᱱ ᱜᱮᱭᱟ᱾" ᱟᱫᱚ ᱱᱚᱝᱠᱟᱛᱮ ᱱᱚᱰᱮ ᱧᱮᱞᱚᱜᱚᱜ ᱠᱟᱱᱟ, ᱵᱟᱝᱢᱟ ᱚᱞᱪᱤᱠᱤ ᱫᱚ ᱱᱟᱦᱟᱜ ᱞᱚᱜᱚᱱ ᱜᱮᱠᱚ ᱟᱯᱱᱟᱨᱮᱜᱼᱟ᱾ ᱟᱨ ᱱᱚᱜᱼᱚᱭ ᱠᱟᱛᱷᱟᱡ ᱫᱚ ᱱᱚᱰᱮ ᱦᱮᱡ ᱯᱚᱨᱮ ᱜᱮ, ᱦᱮᱡ ᱠᱟᱛᱮ ᱢᱮᱱᱫᱚ ᱱᱚᱰᱮ ᱡᱟᱦᱟᱸ ᱡᱮ ᱥᱚᱛᱚᱱᱛᱨᱚ ᱥᱟᱱᱛᱟᱞᱤ, ᱚᱱᱟ ᱵᱟᱠᱷᱨᱟ ᱛᱮᱫᱚ ᱥᱚᱛᱚᱱᱛᱨᱚ ᱥᱟᱱᱛᱟᱞᱤ ᱱᱚᱣᱟ UGC net code ᱫᱚ ᱱᱟᱦᱟᱜ ᱵᱟᱝ ᱦᱩᱭ ᱞᱮᱱ ᱛᱟᱦᱮᱸᱫ᱾ ᱟᱫᱚ ᱮᱱᱠᱷᱟᱱ ᱱᱚᱰᱮᱱ ᱯᱟᱹᱴᱷᱩᱣᱟᱹ ᱠᱚ ᱡᱟᱦᱟᱸᱭ ᱜᱮ ᱢᱤᱫ ᱵᱟᱨ ᱵᱮᱪ ᱠᱚ ᱯᱟᱥ ᱵᱟᱲᱟ ᱠᱮᱜᱼᱟ, ᱮᱱᱠᱷᱟᱱ ᱩᱱᱠᱩ ᱫᱚ ᱦᱟᱱᱮ TRL Santali, ᱚᱱᱟ ᱡᱟᱦᱟᱸ ᱥᱟᱵᱡᱮᱠᱴ ᱠᱳᱰ, ᱚᱱᱟ ᱥᱟᱵᱡᱮᱠᱴ ᱠᱷᱚᱱ ᱜᱮ ᱯᱚᱨᱤᱠᱠᱷᱟ ᱠᱚᱫᱚ ᱠᱚ ᱮᱢ ᱵᱟᱲᱟ ᱠᱮᱜᱼᱟ, ᱟᱨ ᱚᱱᱟᱛᱮ ᱵᱟᱨ ᱯᱮ ᱦᱚᱲ ᱯᱟᱥ ᱦᱚᱸᱠᱚ ᱯᱟᱥ ᱠᱮᱜᱼᱟ ᱠᱚ᱾ ᱱᱤᱛ ᱫᱷᱟᱹᱵᱤᱡ ᱫᱚ ᱚᱱᱠᱟ ᱫᱚ ᱱᱟᱦᱟᱜ ᱯᱮ ᱦᱚᱲ ᱠᱚ ᱯᱟᱥ ᱟᱠᱟᱫ ᱠᱚ, ᱟᱨ ᱚᱱᱟ TRL subject code ᱦᱤᱥᱟᱹᱵ ᱛᱮᱜᱮ ᱠᱚ ᱯᱟᱥ ᱟᱠᱟᱫ᱾ ᱢᱮᱱᱠᱷᱟᱱ ᱱᱚᱜᱼᱚᱭ ᱫᱤᱱ ᱠᱟᱞᱚᱢ ᱜᱮ ᱟᱞᱮ ᱚᱱᱠᱟ ᱫᱚ ᱱᱚᱰᱮ ᱮᱦᱚᱵ ᱛᱚᱨᱟ ᱠᱷᱚᱱ ᱜᱮ, ᱡᱚᱠᱷᱚᱱ ᱜᱮ ᱱᱚᱰᱮ ᱥᱟᱱᱛᱟᱲᱤ ᱯᱟᱲᱦᱟᱣ, ᱥᱚᱛᱚᱱᱛᱨᱚ ᱥᱟᱱᱛᱟᱲᱤ ᱮᱦᱚᱵ ᱮᱱᱟ, ᱩᱱ ᱠᱷᱚᱱ ᱜᱮ ᱥᱟᱵᱡᱮᱠᱴ ᱠᱳᱰ ᱵᱟᱠᱷᱨᱟ ᱛᱮᱫᱚ ᱞᱮ ᱟᱞᱮ ᱞᱮ ᱠᱩᱨᱩᱢᱩᱴᱩ ᱞᱮᱜᱼᱟ᱾ ᱟᱨ ᱚᱱᱟ ᱥᱟᱶ ᱥᱟᱶᱛᱮ ᱚᱱᱠᱟ ᱫᱚ ᱢᱟᱱᱮ ᱯᱚᱫᱟᱫᱷᱤᱠᱟᱨᱤ ᱠᱚᱦᱚᱸ ᱞᱮ ᱢᱮᱛᱟᱜ ᱠᱚᱜᱮ ᱛᱟᱦᱮᱸᱜᱼᱟ, ᱢᱮᱱᱠᱷᱟᱱ ᱫᱚ ᱩᱱᱠᱩ ᱦᱚᱸ ᱴᱷᱤᱠ ᱢᱚᱛᱚ ᱠᱟᱛᱷᱟ ᱵᱟᱝ ᱠᱚ ᱞᱟᱹᱭ ᱛᱟᱦᱮᱸᱫ᱾ ᱱᱮ ᱚᱠᱛᱚ ᱨᱮ ᱡᱟᱦᱟᱸᱭ ᱱᱤᱛᱚᱜ ᱵᱚᱨᱛᱚᱢᱟᱱ ᱨᱮ ᱨᱚᱧᱡᱚᱱ ᱪᱚᱠᱨᱚᱵᱚᱨᱛᱤ, ᱩᱱᱤ ᱯᱨᱚᱯᱷᱮᱥᱚᱨ ᱨᱚᱧᱡᱚᱱ ᱪᱚᱠᱨᱚᱵᱚᱨᱛᱤ ᱱᱤᱛᱚᱜ ᱫᱚ VC ᱢᱮᱱᱟᱭᱟ, ᱩᱱᱤ ᱡᱚᱠᱷᱚᱱ ᱡᱟᱫᱚᱵᱯᱩᱨ ᱤᱭᱩᱱᱤᱵᱷᱟᱨᱥᱤᱴᱤ ᱠᱷᱚᱱᱟᱜ ᱱᱚᱣᱟ ᱵᱤᱫᱽᱭᱟᱥᱟᱜᱚᱨ ᱤᱭᱩᱱᱤᱵᱷᱟᱨᱥᱤᱴᱤ ᱛᱮ ᱡᱚᱠᱷᱚᱱᱮ ᱦᱮᱡ ᱮᱱᱟ, ᱦᱮᱡ ᱮᱱ ᱛᱟᱭᱚᱢ ᱫᱚ ᱩᱱᱤ ᱩᱱ ᱡᱚᱠᱷᱚᱱᱮ ᱢᱮᱱᱟ ᱡᱮ ᱤᱧᱟᱹᱜ ᱫᱚ ᱱᱚᱰᱮ ᱚᱜᱽᱱᱤ ᱯᱚᱨᱤᱠᱠᱷᱟ ᱦᱩᱭᱩᱜᱼᱟ᱾ ᱠᱟᱛᱷᱟᱡ ᱫᱚ ᱱᱚᱰᱮ ᱟᱹᱰᱤ ᱨᱚᱠᱚᱢ ᱮᱴᱠᱮᱴᱚᱬᱮ ᱛᱟᱦᱮᱸ ᱠᱟᱱᱟ᱾ ᱮᱱᱠᱷᱟᱱ ᱫᱚ ᱴᱷᱤᱠ ᱚᱱᱟ ᱵᱮᱲᱟ ᱨᱮ ᱟᱫᱚ ᱩᱱᱤ ᱯᱩᱭᱞᱳ ᱯᱩᱭᱞᱳ ᱜᱮ ᱟᱫᱚ ᱥᱟᱱᱛᱟᱲᱤ ᱰᱤᱯᱟᱨᱴᱢᱮᱱᱴ ᱮ ᱦᱮᱡ ᱮᱱᱟ᱾ ᱥᱟᱱᱛᱟᱲᱤ ᱰᱤᱯᱟᱨᱴᱢᱮᱱᱴ ᱦᱮᱡ ᱛᱟᱭᱚᱢ ᱟᱫᱚ ᱩᱱ ᱨᱮᱜᱮ ᱟᱫᱚ ᱟᱞᱮ ᱯᱩᱭᱞᱩ ᱨᱮᱜᱮ ᱞᱮ ᱢᱮᱛᱟ ᱫᱮᱭᱟ, "ᱥᱟᱨ, ᱥᱟᱱᱛᱟᱲᱤ ᱢᱟ ᱯᱟᱲᱦᱟᱣ ᱦᱩᱭᱩᱜ ᱠᱟᱱᱟ, ᱢᱤᱫ ᱵᱟᱨ ᱵᱮᱪ ᱦᱚᱸᱠᱚ ᱚᱰᱚᱠᱮᱱᱟ ᱠᱚ, ᱢᱮᱱᱠᱷᱟᱱ ᱱᱤᱛ ᱫᱷᱟᱹᱵᱤᱡ ᱛᱮ ᱥᱟᱱᱛᱟᱲᱤ ᱛᱮ ᱥᱟᱵᱡᱮᱠᱴ ᱠᱳᱰ ᱵᱟᱹᱱᱩᱜ ᱟᱱᱟ᱾" ᱟᱫᱚ ᱚᱱᱟᱛᱮ ᱮᱱᱠᱷᱟᱱ ᱫᱚ ᱟᱫᱚ ᱩᱱᱤ ᱢᱮᱱ ᱠᱮᱜᱼᱟᱭ, "ᱞᱚᱜᱚᱱ ᱫᱚ ᱟᱞᱚᱯᱮ ᱦᱚᱨᱚᱵᱚᱨᱚᱜᱼᱟ, ᱵᱮᱱᱟᱜ ᱨᱮ ᱠᱚᱢ ᱥᱮ ᱠᱚᱢ ᱦᱩᱭᱩᱜ ᱨᱮ 6 ᱢᱟᱥ 1 ᱥᱮᱨᱢᱟ ᱫᱚ ᱞᱟᱜᱟᱜᱼᱟ᱾" ᱥᱟᱹᱨᱤᱜᱮ ᱩᱱᱤᱭᱟᱜ ᱞᱟᱹᱭ ᱞᱮᱠᱟ ᱛᱮᱜᱮ ᱟᱞᱮ ᱦᱚᱸᱞᱮ ᱪᱮᱥᱴᱟ ᱠᱮᱜᱼᱟ, ᱮᱢ ᱠᱮᱜᱼᱟ ᱞᱮ ᱦᱟᱱᱛᱮ ᱱᱟᱛᱮ ᱜᱚᱴᱟ ᱜᱮ, ᱦᱟᱸᱰᱮ UGC net bureau ᱠᱚ, UGC ᱠᱚ, ᱟᱨ ᱱᱚᱛᱮ MLA, MP ᱡᱟᱦᱟᱸᱭ ᱞᱳᱠᱟᱞ, ᱩᱱᱠᱩ ᱠᱚᱦᱚᱸ ᱞᱮ ᱮᱢᱟᱦᱟᱫ ᱠᱚᱣᱟ᱾ ᱤᱱᱟᱹ ᱯᱚᱨᱮ ᱢᱩᱠᱷᱭᱚᱢᱚᱱᱛᱨᱤ ᱢᱚᱢᱚᱛᱟ ᱫᱤᱫᱤ ᱦᱚᱸᱞᱮ ᱮᱢᱟᱦᱟᱫᱮᱭᱟ᱾ ᱟᱨ ᱤᱱᱟᱹ ᱯᱚᱨᱮ ᱫᱚ ᱚᱸᱰᱮ ᱦᱟᱭᱟᱨ ᱮᱡᱩᱠᱮᱥᱚᱱ ᱨᱤᱱ ᱥᱮᱠᱨᱮᱴᱟᱨᱤ, ᱩᱱᱠᱩ ᱠᱚᱦᱚᱸ ᱞᱮ ᱮᱢᱟᱦᱟᱫ ᱠᱚᱣᱟ, ᱥᱮ ᱦᱟᱭᱟᱨ ᱮᱡᱩᱠᱮᱥᱚᱱ ᱨᱤᱱ ᱡᱟᱦᱟᱸᱭ ᱠᱚ ᱢᱚᱱᱛᱨᱤ, ᱩᱱᱠᱩ ᱠᱚᱦᱚᱸ ᱞᱮ ᱮᱢᱟᱫ ᱠᱚᱣᱟ᱾ ᱡᱟᱦᱟᱸ ᱠᱷᱟᱹᱛᱤᱨ ᱛᱮ ᱡᱚᱛᱚ ᱦᱚᱲᱟᱜ ᱢᱮᱫ ᱞᱩᱛᱩᱨ ᱯᱟᱞᱮ ᱠᱷᱟᱱ ᱫᱚ ᱚᱱᱟᱨᱮ ᱯᱟᱲᱟᱣ ᱮᱱᱟ᱾ ᱮᱱᱠᱷᱟᱱ ᱠᱤᱪᱷᱩ ᱫᱤᱱ ᱯᱚᱨᱮ ᱠᱷᱟᱱ ᱜᱮ, ᱢᱮᱱᱫᱚ ᱡᱩᱞᱟᱭ ᱪᱟᱸᱫᱚ ᱠᱚᱨᱮ ᱜᱮ, ᱦᱟᱸᱰᱮ ᱫᱤᱞᱞᱤ ᱠᱷᱚᱱ ᱠᱷᱚᱵᱚᱨ ᱦᱮᱡ ᱮᱱᱟ, ᱵᱟᱝᱢᱟ ᱟᱯᱮᱭᱟᱜ ᱥᱤᱞᱮᱵᱟᱥ ᱵᱷᱮᱡᱟ ᱟᱞᱮ ᱯᱮ, ᱟᱞᱮ ᱱᱚᱣᱟ ᱵᱟᱠᱷᱨᱟ ᱛᱮ ᱱᱤᱛᱚᱜ ᱞᱚᱜᱚᱱ, ᱢᱟᱱᱮ ᱟᱯᱮ ᱵᱟᱠᱷᱨᱟ ᱛᱮ ᱥᱟᱵᱡᱮᱠᱴ ᱠᱳᱰ ᱞᱮ ᱮᱞᱚᱴᱟ᱾ ᱮᱱᱠᱷᱟᱱ ᱫᱚ ᱤᱱᱟᱹ ᱯᱚᱨᱮ ᱠᱷᱟᱱ ᱜᱮ ᱱᱚᱜᱼᱚᱭ ᱛᱟᱭᱚᱢ ᱫᱚ ᱚᱠᱴᱳᱵᱚᱨ ᱨᱮᱜᱮ, ᱢᱮᱱᱫᱚ ᱥᱟᱵᱡᱮᱠᱴ ᱠᱳᱰ ᱫᱚᱠᱚ ᱮᱢ ᱠᱮᱜᱼᱟ ᱠᱚ᱾ ᱥᱟᱱᱛᱟᱞᱤ ᱥᱟᱵᱡᱮᱠᱴ ᱦᱤᱥᱟᱹᱵ ᱛᱮ ᱥᱮ ᱥᱚᱛᱚᱱᱛᱨᱚ ᱥᱟᱱᱛᱟᱞᱤ ᱦᱤᱥᱟᱹᱵ ᱛᱮ ᱚᱱᱟ ᱨᱮᱱᱟᱜ ᱥᱚᱛᱚᱱᱛᱨᱚ ᱥᱟᱵᱡᱮᱠᱴ ᱠᱳᱰ ᱱᱤᱛᱚᱜ ᱫᱚ ᱡᱚᱛᱚ ᱠᱷᱚᱱ ᱢᱩᱪᱟᱹᱫ ᱨᱮ 95 ᱦᱩᱭ ᱟᱠᱟᱱᱟ᱾ ᱟᱫᱚ ᱮᱱᱠᱷᱟᱱ 95 ᱦᱩᱭ ᱟᱠᱟᱱ ᱠᱷᱟᱱ ᱫᱚ, ᱟᱫᱚ ᱱᱤᱛᱚᱜ ᱚᱸᱰᱮ ᱡᱟᱦᱟᱸ ᱢᱮᱱᱫᱚ ᱯᱚᱨᱤᱠᱠᱷᱟ, ᱱᱮᱴ ᱯᱚᱨᱤᱠᱠᱷᱟ ᱜᱤᱫᱽᱨᱟᱹ ᱠᱚᱠᱚ ᱚᱞ ᱟᱠᱚ, ᱚᱱᱟ ᱵᱟᱠᱷᱨᱟ ᱛᱮ ᱮᱱᱠᱷᱟᱱ ᱫᱚ ᱚᱱᱟ ᱫᱚ ᱥᱤᱞᱮᱵᱟᱥ ᱵᱮᱱᱟᱣ ᱦᱩᱭᱩᱜᱼᱟ᱾ ᱟᱫᱚ ᱥᱤᱞᱮᱵᱟᱥ ᱵᱟᱠᱷᱨᱟ ᱛᱮ ᱮᱱᱠᱷᱟᱱ ᱫᱚ ᱚᱠᱚᱭ ᱠᱚᱠᱚ ᱦᱚᱦᱚ ᱟᱠᱚᱣᱟ? ᱟᱫᱚ ᱚᱸᱰᱮ ᱫᱚ ᱩᱱ ᱫᱚ ᱢᱟᱲᱟᱝ ᱫᱚᱠᱚ ᱢᱮᱱ ᱠᱮᱜᱼᱟ ᱡᱮ ᱵᱟᱝᱜᱮ, ᱡᱚᱛᱚ ᱤᱭᱩᱱᱤᱵᱷᱟᱨᱥᱤᱴᱤ ᱨᱮᱱ ᱜᱮᱞᱮ ᱦᱚᱦᱚ ᱟᱠᱚᱣᱟ, ᱡᱟᱦᱟᱸ ᱠᱚᱨᱮ ᱥᱟᱱᱛᱟᱲᱤ ᱯᱟᱲᱦᱟᱣ ᱦᱩᱭᱩᱜ ᱠᱟᱱᱟ᱾ ᱢᱮᱱᱠᱷᱟᱱ ᱡᱚᱠᱷᱚᱱ ᱢᱟᱱᱮ ᱥᱤᱱᱤᱭᱟᱨ ᱞᱮᱠᱟᱛᱮ ᱠᱮ.ᱥᱤ. ᱴᱩᱰᱩ ᱠᱚ ᱦᱚᱦᱚ ᱟᱫᱮᱭᱟ, ᱩᱱᱤ ᱫᱚᱭ ᱪᱮᱠᱟ ᱠᱮᱜᱼᱟ, ᱮᱠᱛᱚᱨᱯᱷᱟ ᱞᱮᱠᱟ ᱠᱮᱜᱼᱟᱭ, ᱢᱮᱱᱫᱚ ᱟᱡ ᱨᱮᱱ ᱡᱟᱦᱟᱸ ᱛᱤᱱᱟᱹᱜ ᱠᱚᱞᱤᱜᱽ ᱥᱮ ᱟᱡ ᱨᱮᱱ ᱢᱟᱱᱮ ᱥᱩᱨ ᱨᱮᱱ ᱢᱟᱱᱮ ᱜᱩᱛᱤᱭᱟᱹ ᱠᱚ, ᱩᱱᱠᱩ ᱠᱚᱜᱮ ᱦᱚᱦᱚᱣᱟᱫ ᱠᱚᱣᱟᱭ, ᱟᱨ ᱡᱟᱦᱟᱸᱭ ᱠᱚ ᱱᱚᱰᱮ ᱡᱩᱱᱤᱭᱟᱨ, ᱩᱱᱠᱩ ᱠᱚᱭ ᱦᱚᱦᱚᱣᱟᱫ ᱠᱚᱣᱟ᱾ ᱡᱟᱦᱟᱸ ᱠᱷᱟᱹᱛᱤᱨ ᱛᱮ ᱮᱱᱠᱷᱟᱱ ᱫᱚ ᱟᱞᱮ ᱵᱤᱫᱽᱭᱟᱥᱟᱜᱚᱨ ᱠᱷᱚᱱ ᱫᱚ ᱢᱤᱫ ᱦᱚᱲ ᱦᱚᱸ ᱵᱟᱭ ᱦᱚᱦᱚᱣᱟᱫ ᱞᱮᱭᱟ᱾ ᱱᱚᱰᱮ ᱚᱱᱠᱟ ᱫᱚ ᱢᱤᱫ ᱦᱚᱲ ᱟᱹᱰᱤ ᱥᱩᱯᱩᱨ ᱥᱟᱹᱜᱟᱹᱭ ᱟᱹᱱᱤᱡ ᱢᱮᱱᱟᱭ ᱜᱮᱭᱟ, ᱢᱮᱱᱠᱷᱟᱱ ᱩᱱᱤ ᱦᱚᱸ ᱡᱟᱠ ᱵᱟᱝ ᱮ ᱦᱚᱦᱚᱣᱟᱫᱮᱭᱟ, ᱥᱮ ᱵᱷᱤᱛᱨᱤ ᱵᱷᱤᱛᱨᱤ ᱫᱚ ᱩᱱᱤᱭᱟᱜ ᱵᱤᱪᱟᱹᱨ ᱥᱮ ᱠᱚᱱᱥᱮᱱᱴ ᱫᱚᱭ ᱦᱟᱛᱟᱣ ᱠᱮᱫ ᱜᱮ ᱪᱚᱝ, ᱚᱱᱟ ᱫᱚ ᱱᱟᱦᱟᱜ ᱟᱞᱮ ᱦᱚᱸ ᱵᱟᱝᱞᱮ ᱵᱟᱰᱟᱭᱟ᱾ ᱟᱫᱚ ᱱᱚᱝᱠᱟᱛᱮ ᱚᱱᱟ ᱥᱤᱞᱮᱵᱟᱥ ᱢᱟᱠᱚ ᱵᱮᱱᱟᱣ ᱠᱮᱜᱼᱟ᱾ ᱥᱤᱞᱮᱵᱟᱥ ᱨᱮᱫᱚ ᱦᱟᱱᱟ TRL Santali syllabus ᱡᱟᱦᱟᱸ ᱛᱟᱦᱮᱸ ᱠᱟᱱᱟ, ᱚᱱᱟᱜᱮ ᱰᱤᱴᱳ ᱞᱮᱠᱟ ᱚᱱᱟᱜᱮ ᱚᱸᱰᱮ ᱠᱚ ᱮᱢ ᱠᱟᱜ ᱠᱚ᱾ ᱮᱱᱠᱷᱟᱱ ᱢᱟ ᱱᱚᱰᱮᱱ ᱯᱟᱹᱴᱷᱩᱣᱟᱹ ᱠᱚ ᱥᱮ ᱯᱚᱥᱪᱤᱢ ᱵᱟᱝᱜᱟᱞ ᱨᱮ ᱱᱚᱜᱼᱚᱭ ᱥᱚᱛᱚᱱᱛᱨᱚ ᱥᱟᱱᱛᱟᱲᱤ ᱦᱤᱥᱟᱹᱵ ᱛᱮ ᱡᱟᱦᱟᱸ ᱠᱚᱨᱮ ᱥᱟᱱᱛᱟᱲᱤ ᱯᱟᱲᱦᱟᱣ ᱦᱩᱭᱩᱜ ᱠᱟᱱᱟ, ᱚᱱᱟ ᱠᱚᱨᱮ ᱡᱚᱛᱚ ᱥᱤᱞᱮᱵᱟᱥ ᱢᱟ ᱱᱟᱦᱟᱜ ᱵᱟᱝ ᱥᱚᱢᱟᱱᱟ᱾ ᱡᱟᱦᱟᱸ ᱠᱷᱟᱹᱛᱤᱨ ᱛᱮ ᱮᱱᱠᱷᱟᱱ ᱫᱚ ᱚᱸᱰᱮᱱᱟᱜ ᱥᱤᱞᱮᱵᱟᱥ ᱢᱟ ᱱᱟᱦᱟᱜ ᱡᱚᱛᱚ ᱩᱛᱟᱹᱨ ᱵᱟᱝ ᱠᱚ ᱮᱰᱚᱯᱴ ᱟᱠᱟᱜᱼᱟ ᱥᱮ ᱵᱟᱝ ᱠᱚ ᱟᱯᱱᱟᱨ ᱟᱠᱟᱜᱼᱟ᱾ ᱮᱱᱠᱷᱟᱱ ᱫᱚ ᱟᱫᱚ ᱱᱚᱰᱮᱱ ᱯᱟᱹᱴᱷᱩᱣᱟᱹ ᱠᱚ ᱚᱱᱟ ᱞᱟᱹᱜᱤᱫ ᱛᱮ ᱟᱹᱰᱤ ᱛᱮᱫ ᱜᱮ ᱮᱴᱠᱮᱴᱚᱬᱮ ᱩᱱᱠᱩ ᱱᱤᱛᱚᱜ ᱥᱟᱢᱟᱝ ᱦᱩᱭ ᱟᱠᱚ ᱠᱟᱱᱟ᱾ ᱟᱫᱚ ᱱᱚᱣᱟ ᱵᱟᱠᱷᱨᱟ ᱛᱮ ᱱᱟᱣᱟ ᱫᱤᱞᱞᱤ ᱱᱮᱴ ᱵᱤᱭᱩᱨᱳ ᱥᱮ UGC ᱦᱟᱸᱰᱮ ᱱᱟᱰᱮ ᱚᱱᱠᱟ ᱫᱚ ᱟᱨᱦᱚᱸ ᱚᱞ ᱠᱟᱛᱮ ᱵᱷᱮᱡᱟ ᱦᱩᱭ ᱟᱠᱟᱱᱟ, ᱵᱟᱝᱢᱟ ᱥᱤᱞᱮᱵᱟᱥ ᱫᱚ ᱠᱟᱹᱡ ᱱᱟᱥᱮ ᱟᱹᱨᱩ ᱯᱷᱮᱨᱟᱜ ᱢᱟ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱚᱸᱰᱮ TRL Santali ᱟᱨ ᱱᱚᱰᱮᱱᱟᱜ ᱢᱟᱱᱮ ᱥᱚᱛᱚᱱᱛᱨᱚ ᱥᱟᱱᱛᱟᱲᱤ, ᱱᱚᱣᱟ ᱠᱤᱱ ᱵᱷᱤᱛᱤᱨ ᱨᱮ ᱚᱱᱠᱟ ᱫᱚ ᱢᱟᱱᱮ ᱥᱚᱢᱟᱱ ᱢᱮᱱᱟᱜᱼᱟ, ᱢᱮᱱᱠᱷᱟᱱ ᱥᱚᱢᱟᱱ ᱠᱷᱚᱱ ᱵᱷᱮᱜᱟᱨ ᱜᱮ ᱵᱟᱹᱲᱛᱤ ᱫᱚ ᱢᱮᱱᱟᱜᱼᱟ, ᱡᱟᱦᱟᱸ ᱦᱚᱭᱛᱳ ᱢᱟᱱᱮ ᱧᱮᱞᱚᱜᱚᱜ ᱠᱟᱱᱟ᱾ ᱟᱫᱚ ᱚᱱᱟᱛᱮ, ᱚᱱᱟ ᱠᱷᱟᱹᱛᱤᱨ ᱱᱚᱰᱮᱱ ᱯᱟᱹᱴᱷᱩᱣᱟᱹ ᱠᱚ ᱥᱮ ᱚᱱᱟ TRL ᱨᱮᱱ ᱯᱟᱹᱴᱷᱩᱣᱟᱹ ᱠᱚ, ᱩᱱᱠᱩ ᱵᱟᱱᱟ ᱦᱚᱲ ᱞᱟᱹᱜᱤᱫ ᱜᱮ ᱱᱚᱣᱟ ᱫᱚ ᱱᱟᱦᱟᱜ ᱥᱚᱢᱚᱥᱥᱟ ᱢᱮᱱᱟᱜᱼᱟ᱾ ᱱᱚᱝᱠᱟ ᱜᱮ ᱡᱩᱫᱤ TRL Santali ᱛᱟᱦᱮᱱᱟ ᱟᱨ ᱱᱚᱛᱮ ᱥᱚᱛᱚᱱᱛᱨᱚ ᱥᱟᱱᱛᱟᱲᱤ ᱛᱟᱦᱮᱱᱟ, ᱮᱱᱠᱷᱟᱱ ᱫᱚ ᱵᱟᱱᱟᱨ ᱵᱷᱤᱛᱤᱨ ᱨᱮ ᱱᱤᱛᱚᱜ ᱫᱚ ᱫᱚᱱᱫᱚ ᱥᱛᱷᱤᱛᱤ, ᱢᱮᱱᱫᱚ ᱯᱟᱹᱴᱷᱩᱣᱟᱹ ᱠᱚ ᱵᱷᱤᱛᱤᱨ ᱨᱮᱦᱚᱸ ᱟᱨ ᱢᱟᱥᱴᱚᱨ ᱠᱚ, ᱢᱟᱪᱮᱫ ᱠᱚ ᱵᱷᱤᱛᱤᱨ ᱨᱮᱦᱚᱸ ᱚᱱᱠᱟ ᱦᱩᱭᱩᱜ ᱞᱮᱠᱟ ᱧᱮᱞᱚᱜᱚᱜ ᱠᱟᱱᱟ᱾ ᱟᱫᱚ ᱚᱱᱟᱜᱮ ᱮᱱᱠᱷᱟᱱ ᱫᱚ ᱱᱚᱰᱮ ᱱᱤᱛᱚᱜ ᱢᱮᱱᱫᱚ ᱵᱟᱱᱟᱨ ᱱᱚᱜᱼᱚᱭ ᱡᱮ ᱢᱟᱱᱮ TRL Santali ᱟᱨ ᱱᱚᱜᱼᱚᱭ ᱥᱚᱛᱚᱱᱛᱨᱚ ᱥᱟᱱᱛᱟᱲᱤ, ᱡᱟᱦᱟᱸ ᱡᱮ ᱯᱚᱪᱷᱤᱢ ᱵᱟᱝᱜᱟᱞ ᱨᱮ ᱯᱟᱲᱦᱟᱣ ᱦᱩᱭᱩᱜ ᱠᱟᱱᱟ, TRL Santali ᱫᱚ ᱦᱟᱸᱰᱮ ᱨᱟᱸᱪᱤ ᱟᱨ ᱠᱚᱞᱦᱟᱱ ᱤᱭᱩᱱᱤᱵᱷᱟᱨᱥᱤᱴᱤ ᱨᱮ ᱦᱩᱭᱩᱜ ᱠᱟᱱᱟ᱾ ᱮᱱᱠᱷᱟᱱ ᱚᱱᱟ ᱠᱟᱛᱷᱟ ᱜᱮ ᱱᱟᱦᱟᱜ ᱢᱮᱱᱫᱚ ᱱᱚᱜᱼᱚᱭ ᱡᱟᱦᱟᱸ ᱮᱴᱠᱮᱴᱚᱬᱮ ᱡᱟᱱᱟᱢ ᱟᱠᱟᱱᱟ, ᱚᱱᱟ ᱮᱴᱠᱮᱴᱚᱬᱮ ᱥᱟᱦᱟᱭ ᱞᱟᱹᱜᱤᱫ ᱛᱮ ᱥᱮ ᱚᱱᱟ ᱨᱮᱱᱟᱜ ᱠᱤᱪᱷᱩ ᱢᱮᱱᱫᱚ ᱵᱟᱰᱟᱭ ᱦᱚᱪᱚ ᱞᱟᱹᱜᱤᱫ ᱛᱮ ᱤᱧ ᱟᱯᱮ ᱠᱚ ᱥᱟᱢᱟᱝ ᱨᱮ ᱢᱮᱱᱫᱚ ᱠᱤᱪᱷᱩ ᱠᱟᱛᱷᱟ ᱠᱚ ᱫᱚᱦᱚ ᱥᱟᱱᱟᱧ ᱠᱟᱱᱟ᱾ ᱟᱫᱚ ᱚᱱᱟ ᱜᱮ ᱱᱟᱦᱟᱜ ᱢᱟ ᱮᱱᱠᱷᱟᱱ ᱢᱟᱲᱟᱝ ᱥᱮᱱ ᱟᱨᱚ ᱠᱤᱪᱷᱩ ᱠᱟᱛᱷᱟᱧ ᱞᱟᱹᱞᱟᱹᱭ ᱠᱟᱱᱟ᱾ ᱡᱮ ᱱᱚᱜᱼᱚᱭ TRL Santali ᱟᱨ ᱤᱱᱟᱹ ᱯᱚᱨᱮ ᱱᱚᱜᱼᱚᱭ ᱢᱟᱱᱮ ᱥᱚᱛᱚᱱᱛᱨᱚ ᱥᱟᱱᱛᱟᱲᱤ, ᱚᱱᱟ ᱠᱤᱱ ᱵᱷᱤᱛᱤᱨ ᱨᱮ ᱪᱮᱫ ᱥᱚᱢᱟᱱ ᱢᱮᱱᱟᱜᱼᱟ ᱟᱨ ᱪᱮᱫ ᱵᱷᱮᱜᱟᱨ ᱢᱮᱱᱟᱜᱼᱟ? ᱟᱫᱚ ᱮᱱᱠᱷᱟᱱ ᱫᱚ ᱥᱚᱢᱟᱱ ᱞᱮᱠᱟᱛᱤᱧ ᱞᱟᱹᱭᱟ ᱡᱮ TRL Santali ᱨᱮ MA ᱟᱨ ᱱᱚᱜᱼᱚᱭ ᱥᱚᱛᱚᱱᱛᱨᱚ ᱥᱟᱱᱛᱟᱲᱤ ᱨᱮ MA, ᱵᱟᱱᱟᱨ ᱜᱮ ᱚᱱᱟ ᱠᱤᱱ ᱫᱚ MA degree ᱠᱟᱱ ᱜᱮᱭᱟ ᱟᱨ ᱚᱱᱟᱛᱮ ᱥᱚᱢᱟᱱ ᱜᱮᱭᱟ᱾ ᱵᱟᱱᱟᱨ ᱨᱮᱭᱟᱜ ᱠᱳᱨᱥ ᱢᱮᱴᱟᱨ ᱠᱚᱫᱚ ᱢᱤᱫ ᱫᱷᱟᱨᱟ ᱜᱮ ᱢᱮᱱᱟᱜᱼᱟ᱾ ᱟᱹᱰᱤ ᱠᱚᱢ ᱜᱮ ᱚᱱᱛᱚᱨ ᱢᱮᱱᱟᱜᱼᱟ᱾ ᱵᱟᱱᱟᱨ ᱛᱟᱞᱟᱨᱮ ᱟᱯᱚᱥᱯᱚᱨ ᱨᱮ ᱥᱟᱹᱜᱟᱹᱭ ᱛᱟᱦᱮᱸ ᱟᱠᱟᱱᱟ᱾ ᱤᱱᱟᱹ ᱯᱚᱨᱮ ᱫᱚ ᱱᱚᱜᱼᱚᱭ ᱯᱩᱱᱟᱜ ᱴᱷᱟᱶ ᱨᱮᱫᱚ ᱵᱟᱱᱟᱨ ᱨᱮ MA degree ᱜᱮᱠᱤᱱ ᱧᱟᱢᱮᱫ ᱠᱟᱱᱟ᱾ ᱠᱟᱛᱷᱟᱡ ᱫᱚ ᱦᱟᱹᱱᱤ ᱫᱚ TRL Santali ᱧᱟᱢᱮᱜᱼᱟᱭ ᱟᱨ ᱱᱚᱰᱮᱱ ᱠᱚ ᱡᱟᱦᱟᱸᱭ ᱠᱚ ᱜᱤᱫᱽᱨᱟᱹ ᱠᱚᱠᱚ ᱧᱟᱢᱮᱜᱼᱟ, ᱩᱱᱠᱩ ᱫᱚ ᱥᱚᱛᱚᱱᱛᱨᱚ ᱥᱟᱱᱛᱟᱲᱤ ᱦᱤᱥᱟᱹᱵ, ᱢᱮᱱᱫᱚ MA degree ᱠᱚ ᱧᱟᱢᱮᱜᱼᱟ᱾ ᱵᱟᱱᱟᱨ MA degree ᱛᱮᱜᱮ UGC NET ᱯᱚᱨᱤᱠᱠᱷᱟ ᱫᱚ ᱮᱢ ᱜᱟᱱᱚᱜ ᱠᱟᱱᱟ᱾ ᱡᱟᱦᱟᱸ ᱞᱮᱠᱟᱛᱮ ᱱᱚᱰᱮᱱ ᱥᱟᱱᱛᱟᱲᱤ ᱜᱤᱫᱽᱨᱟᱹ ᱠᱚᱦᱚᱸ ᱚᱱᱟ TRL code ᱛᱮ ᱯᱚᱨᱤᱠᱠᱷᱟ ᱠᱚ ᱮᱢ ᱟᱠᱟᱫ ᱜᱮᱭᱟ ᱠᱚ, ᱮᱢᱮᱫ ᱜᱮᱭᱟ ᱠᱚ ᱱᱤᱛ ᱦᱚᱸ᱾ ᱟᱨ ᱚᱸᱰᱮᱱ ᱱᱤᱛᱚᱜ TRL Santal ᱠᱚᱦᱚᱸ ᱱᱤᱛᱚᱜ ᱥᱟᱱᱛᱟᱲᱤ ᱤᱭᱟᱹ ᱠᱚ ᱮᱢᱮᱜᱼᱟ᱾ ᱠᱟᱛᱷᱟ ᱫᱚ ᱮᱱᱠᱷᱟᱱ ᱫᱚ ᱱᱤᱛᱚᱜ ᱵᱟᱱᱟᱨ ᱵᱷᱤᱛᱨᱤ ᱨᱮ ᱠᱤᱪᱷᱩ ᱫᱚᱱᱫᱚ ᱞᱮᱠᱟ ᱦᱚᱸ ᱠᱟᱛᱷᱟ ᱫᱚ ᱨᱟᱠᱟᱵ ᱠᱟᱱᱟ᱾ ᱚᱱᱟᱛᱮ ᱢᱮᱱᱫᱚ ᱵᱟᱱᱟᱨ ᱵᱷᱤᱛᱨᱤ ᱨᱮ ᱠᱤᱪᱷᱩ ᱫᱚ ᱵᱷᱮᱜᱟᱨ ᱦᱚᱸ ᱢᱮᱱᱟᱜ ᱜᱮᱭᱟ᱾ ᱟᱫᱚ ᱚᱱᱟ ᱪᱮᱫ ᱠᱚ ᱵᱷᱮᱜᱟᱨ ᱢᱮᱱᱟᱜᱼᱟ, ᱚᱱᱟ ᱠᱟᱛᱷᱟ ᱠᱚᱜᱮ ᱠᱟᱹᱡ ᱟᱨᱦᱚᱸ ᱱᱟᱥᱮᱱᱟᱜ ᱟᱵᱚ ᱵᱚᱱ ᱟᱸᱡᱚᱢ ᱧᱚᱜᱟ ᱥᱮᱵᱚᱱ ᱵᱟᱰᱟᱭᱟ᱾ ᱚᱸᱰᱮ ᱡᱮᱢᱚᱱ TRL Santali ᱫᱚ ᱦᱤᱱᱫᱤ, ᱵᱟᱝᱞᱟ, ᱤᱝᱞᱤᱥ ᱛᱟᱹᱨᱤ ᱨᱮ ᱫᱚᱲᱚᱢ ᱟᱠᱟᱱᱟ᱾ ᱟᱨ ᱱᱚᱰᱮ ᱥᱚᱛᱚᱱᱛᱨᱚ ᱥᱟᱱᱛᱟᱲᱤ ᱫᱚ ᱥᱟᱱᱛᱟᱲᱤ ᱛᱟᱹᱨᱤ ᱨᱮᱜᱮ ᱫᱚᱲᱚᱢ ᱟᱠᱟᱱᱟ᱾ ᱚᱸᱰᱮ TRL Santali ᱫᱚ ᱥᱩᱫᱽᱫᱷᱚ ᱥᱟᱱᱛᱟᱞᱤ ᱵᱟᱝ ᱦᱩᱭᱩᱜ ᱠᱟᱱᱟ, ᱟᱨ ᱱᱚᱰᱮ ᱥᱚᱛᱚᱱᱛᱨᱚ ᱥᱟᱱᱛᱟᱞᱤ ᱫᱚ ᱥᱩᱫᱽᱫᱷᱚ ᱥᱟᱱᱛᱟᱞᱤ ᱦᱩᱭᱩᱜ ᱠᱟᱱᱟ᱾ ᱟᱨ TRL Santali ᱫᱚ ᱮᱴᱟᱜ ᱟᱨᱮ ᱜᱚᱴᱟᱝ ᱯᱟᱹᱨᱥᱤ ᱢᱩᱫᱽᱨᱮ ᱢᱮᱱᱟᱜᱼᱟ᱾ ᱥᱚᱛᱚᱱᱛᱨᱚ ᱥᱟᱱᱛᱟᱲᱤ ᱵᱟᱝ ᱠᱟᱱᱟ, ᱥᱚᱲᱮ ᱥᱟᱱᱛᱟᱲᱤ ᱠᱟᱱᱟ᱾ ᱟᱨ ᱱᱚᱰᱮ ᱯᱚᱪᱷᱤᱢ ᱵᱟᱝᱞᱟ ᱨᱮᱫᱚ ᱥᱚᱛᱚᱱᱛᱨᱚ ᱥᱟᱱᱛᱟᱲᱤ ᱚᱠᱟ ᱯᱟᱲᱦᱟᱣ ᱦᱩᱭᱩᱜ ᱠᱟᱱᱟ, ᱚᱱᱟ ᱫᱚ ᱥᱚᱛᱚᱱᱛᱨᱚ ᱥᱟᱱᱛᱟᱲᱤ ᱫᱚ ᱥᱚᱛᱚᱱᱛᱨᱚ ᱥᱟᱱᱛᱟᱲᱤ ᱞᱮᱠᱟᱛᱮ ᱚᱱᱟ ᱮᱥᱠᱟᱨ ᱜᱮ ᱢᱮᱱᱟᱜᱼᱟ, ᱟᱨ ᱥᱚᱲᱮ ᱥᱟᱱᱛᱟᱲ ᱫᱚ ᱚᱱᱟ ᱫᱚ ᱵᱟᱝ ᱠᱟᱱᱟ᱾ ᱚᱱᱠᱟᱜᱮ ᱯᱩᱱᱟᱱᱟᱜ ᱴᱷᱟᱝ ᱨᱮ ᱢᱮᱱᱫᱚ TRL Santali ᱫᱚ 50-60% ᱜᱮ ᱥᱟᱱᱛᱟᱞᱤ ᱠᱟᱱᱟ, ᱚᱱᱟ ᱫᱚ ᱯᱤᱭᱳᱨ 100% ᱫᱚ ᱵᱟᱝ ᱠᱟᱱᱟ᱾ ᱢᱮᱱᱠᱷᱟᱱ ᱱᱚᱰᱮ ᱥᱚᱛᱚᱱᱛᱨᱚ ᱥᱟᱱᱛᱟᱞᱤ ᱫᱚ 100%, ᱢᱮᱱᱫᱚ ᱯᱩᱨᱟᱹ ᱥᱚᱛᱟᱥᱚᱛ, ᱢᱮᱱᱫᱚ ᱩᱱᱤ ᱥᱟᱱᱛᱟᱲᱤ ᱥᱟᱛᱟᱢ ᱟᱱᱟᱜ ᱠᱟᱱᱟ᱾ TRL Santali ᱨᱮᱫᱚ ᱵᱷᱟᱨᱚᱛᱤᱭᱚ ᱥᱟᱦᱤᱛᱭᱚ ᱞᱮᱠᱟᱛᱮ ᱦᱤᱱᱫᱤ, ᱵᱟᱝᱞᱟ, ᱩᱲᱤᱭᱟ, ᱚᱥᱚᱢᱤᱭᱟ ᱥᱟᱶᱛᱮ ᱮᱴᱟᱜ ᱵᱷᱟᱨᱚᱛᱤᱭᱚ ᱵᱷᱟᱥᱟ ᱠᱚ ᱯᱟᱲᱦᱟᱣ ᱦᱩᱭᱩᱜ ᱠᱟᱱᱟ᱾ ᱟᱨ ᱱᱚᱰᱮ ᱥᱚᱛᱚᱱᱛᱨᱚ ᱥᱟᱱᱛᱟᱞᱤ ᱨᱮᱫᱚ ᱚᱥᱴᱨᱤᱠ ᱯᱟᱹᱨᱥᱤ ᱠᱚ ᱛᱟᱞᱟ ᱨᱮᱜᱮ ᱛᱩᱞᱟᱹᱡᱚᱠᱷᱟ ᱯᱟᱲᱦᱟᱣ ᱦᱩᱭᱩᱜ ᱠᱟᱱᱟ᱾ ᱟᱨ ᱵᱷᱟᱨᱚᱛᱤᱭᱚ ᱥᱟᱦᱤᱛᱭᱚ ᱠᱚ ᱛᱩᱞᱟᱹᱡᱚᱠᱷᱟ ᱨᱮ ᱦᱩᱭ ᱫᱟᱲᱮᱭᱟᱜᱼᱟ ᱱᱚᱰᱮ ᱦᱚᱸ, ᱢᱮᱱᱠᱷᱟᱱ ᱫᱚ ᱚᱱᱠᱟ ᱫᱚ ᱱᱟᱦᱟᱜ ᱵᱟᱹᱱᱩᱜ ᱟᱱᱟ ᱜᱚᱴᱟ ᱫᱚ᱾ TRL Santali ᱨᱮᱫᱚ ᱮᱠᱷᱮᱱ ᱫᱮᱵᱽᱱᱟᱜᱽᱨᱤ ᱞᱤᱯᱤ ᱨᱮᱭᱟᱜ ᱜᱮ ᱵᱮᱵᱚᱦᱟᱨ ᱵᱟᱹᱲᱛᱤ ᱢᱮᱱᱟᱜᱼᱟ᱾ ᱱᱚᱣᱟ ᱨᱮᱫᱚ ᱚᱞᱪᱤᱠᱤ ᱨᱮᱭᱟᱜ ᱵᱮᱵᱚᱦᱟᱨ ᱵᱟᱹᱱᱩᱜ ᱞᱮᱠᱟᱜᱮ TRL Santali ᱨᱮᱫᱚ᱾ ᱥᱚᱛᱚᱱᱛᱨᱚ ᱥᱟᱱᱛᱟᱲᱤ ᱨᱮᱫᱚ ᱚᱞᱪᱤᱠᱤ ᱨᱮᱭᱟᱜ ᱵᱮᱵᱚᱦᱟᱨ ᱡᱚᱥ ᱵᱟᱹᱲᱛᱤ ᱛᱟᱦᱮᱱ ᱠᱟᱱᱟ᱾ ᱥᱟᱶᱛᱮ ᱵᱟᱝᱞᱟ, ᱫᱮᱵᱽᱱᱟᱜᱽᱨᱤ, ᱨᱳᱢᱟᱱ ᱛᱮᱦᱚᱸ ᱚᱞ ᱯᱟᱲᱦᱟᱣ ᱦᱟᱱᱛᱟᱲᱚᱜ ᱠᱟᱱ ᱜᱮᱭᱟ᱾ TRL Santali ᱫᱚ 1980-82 ᱠᱷᱚᱱ ᱮᱦᱚᱵ ᱟᱠᱟᱱᱟ ᱟᱨ ᱱᱚᱣᱟ ᱫᱚ ᱱᱤᱛ ᱪᱟᱵᱟᱭ ᱞᱟᱹᱠᱛᱤ ᱠᱟᱱᱟ, ᱡᱮᱦᱮᱛᱩ ᱱᱤᱛ ᱫᱚ ᱥᱚᱛᱚᱱᱛᱨᱚ ᱥᱟᱱᱛᱟᱲᱤ ᱡᱟᱱᱟᱢ ᱠᱟᱛᱮ ᱦᱟᱨᱟ ᱵᱩᱨᱩᱜ ᱠᱟᱱᱟ᱾ ᱥᱚᱛᱚᱱᱛᱨᱚ ᱥᱟᱱᱛᱟᱲᱤ ᱫᱚ ᱥᱟᱱᱛᱟᱲᱤ ᱚᱥᱴᱚᱢ ᱚᱱᱩᱥᱩᱪᱤ ᱨᱮ ᱦᱮᱡ ᱛᱟᱭᱚᱢ, ᱠᱟᱛᱷᱟᱡ ᱫᱚ 22 ᱰᱤᱥᱮᱢᱵᱚᱨ 2003 ᱨᱮ ᱢᱮᱱᱫᱚ ᱱᱚᱰᱮ ᱥᱤᱠᱨᱤᱛᱤᱭ ᱧᱟᱢ ᱠᱮᱜᱼᱟ᱾ ᱟᱨ ᱱᱚᱰᱮ ᱯᱚᱪᱷᱤᱢ ᱵᱟᱝᱞᱟ ᱨᱮᱫᱚ 2005 ᱠᱷᱚᱱ ᱫᱚ BA honours ᱟᱨ ᱯᱟᱥ ᱠᱳᱨᱥ ᱵᱟᱱᱟᱨ ᱜᱮ ᱯᱟᱲᱦᱟᱣ ᱮᱦᱚᱵ ᱮᱱᱟ᱾ ᱟᱨ ᱱᱚᱰᱮ ᱥᱚᱛᱚᱱᱛᱨᱚ ᱥᱟᱱᱛᱟᱲᱤ ᱦᱤᱥᱟᱹᱵ ᱞᱮᱠᱟ ᱛᱮᱫᱚ 2009 ᱠᱷᱚᱱ MA ᱯᱟᱲᱦᱟᱣ ᱮᱦᱚᱵ ᱟᱠᱟᱱᱟ᱾ TRL Santali ᱨᱮᱫᱚ ᱥᱟᱱᱛᱟᱞᱤ ᱚᱯᱥᱚᱱᱟᱞ ᱥᱯᱮᱥᱟᱞ ᱫᱚ ᱛᱟᱦᱮᱸ ᱟᱠᱟᱱᱟ, ᱢᱮᱱᱠᱷᱟᱱ ᱫᱚ ᱚᱱᱟ ᱫᱚ TRL ᱨᱮ ᱥᱟᱱᱛᱟᱲᱤ ᱥᱯᱮᱥᱟᱞ, ᱢᱮᱱᱠᱷᱟᱱ ᱥᱚᱛᱚᱱᱛᱨᱚ ᱥᱟᱱᱛᱟᱲᱤ ᱨᱮᱫᱚ ᱥᱯᱮᱥᱟᱞ ᱚᱯᱥᱚᱱᱟᱞ ᱯᱟᱲᱦᱟᱣ ᱥᱟᱠᱟᱢ ᱛᱟᱦᱮᱸ ᱟᱠᱟᱱᱟ᱾ ᱟᱨ ᱚᱸᱰᱮ ᱫᱚ ᱵᱷᱮᱜᱟᱨ ᱵᱷᱮᱜᱟᱨ ᱢᱮᱱᱟᱜᱼᱟ᱾ TRL Santali ᱫᱚ ᱮᱠᱷᱮᱱ ᱡᱷᱟᱲᱠᱷᱚᱸᱰ ᱨᱮ ᱥᱮ ᱢᱟᱨᱮ ᱵᱤᱦᱟᱨ ᱨᱮᱜᱮ ᱛᱟᱦᱮᱸ ᱟᱠᱟᱱᱟ᱾ ᱥᱚᱛᱚᱱᱛᱨᱚ ᱥᱟᱱᱛᱟᱲᱤ ᱫᱚ ᱵᱚᱝᱜᱟᱞ, ᱜᱚᱴᱟ ᱵᱷᱟᱨᱚᱛ ᱨᱮᱜᱮ ᱛᱟᱦᱮᱸ ᱟᱠᱟᱱᱟ᱾ ᱵᱚᱝᱜᱟᱞ ᱥᱟᱶᱛᱮ ᱡᱮᱢᱚᱱ ᱩᱲᱤᱥᱥᱟ ᱨᱮᱦᱚᱸ ᱚᱸᱰᱮ ᱫᱚ ᱢᱮᱱᱟᱜᱼᱟ᱾ ᱟᱨ ᱱᱚᱰᱮ ᱡᱷᱟᱲᱠᱷᱚᱸᱰ ᱨᱮᱭᱟᱜ ᱡᱮᱢᱚᱱ ᱫᱩᱢᱠᱟᱹ ᱨᱮ, ᱚᱸᱰᱮ ᱦᱚᱸ ᱥᱚᱛᱚᱱᱛᱨᱚ ᱥᱟᱱᱛᱟᱲᱤ ᱦᱤᱥᱟᱹᱵ ᱜᱮ ᱯᱟᱲᱦᱟᱣ ᱦᱩᱭᱩᱜ ᱠᱟᱱᱟ, ᱢᱮᱱᱠᱷᱟᱱ ᱚᱸᱰᱮ ᱫᱚ ᱵᱷᱟᱨᱚᱛᱤᱭᱚ ᱱᱚᱣᱟ ᱥᱟᱦᱤᱛᱛᱚ ᱦᱚᱸ ᱠᱤᱪᱷᱩᱠ ᱱᱟᱥᱮ ᱫᱚᱠᱚ ᱢᱮᱥᱟ ᱟᱠᱟᱫ ᱠᱚ᱾ TRL Santali ᱫᱚ ᱯᱟᱲᱦᱟᱣ ᱦᱚᱨᱟ ᱠᱚ ᱮᱴᱟᱜ ᱯᱟᱹᱨᱥᱤ ᱦᱚᱲ ᱠᱚ ᱥᱟᱶ ᱢᱮᱥᱟ ᱠᱟᱛᱮ ᱴᱷᱟᱹᱣᱠᱟᱹᱜ ᱠᱟᱱᱟ᱾ ᱥᱚᱛᱚᱱᱛᱨᱚ ᱥᱟᱱᱛᱟᱲᱤ ᱯᱟᱲᱦᱟᱣ ᱦᱚᱨᱟ ᱨᱮᱫᱚ ᱥᱟᱱᱛᱟᱲᱤ ᱮᱠᱥᱯᱟᱨᱴ ᱠᱚ ᱟᱱᱛᱮ ᱜᱮ ᱱᱤᱛ ᱫᱚ ᱴᱷᱟᱹᱣᱠᱟᱹᱜ ᱠᱟᱱᱟ᱾ TRL Santali ᱨᱮᱫᱚ ᱠᱮ.ᱥᱤ. ᱴᱩᱰᱩ ᱦᱚᱛᱮᱛᱮ ᱴᱷᱟᱹᱣᱠᱟᱹ ᱟᱠᱟᱫ ᱥᱟᱱᱛᱟᱞᱤ ᱚᱞ ᱥᱟᱶᱦᱮᱫ ᱮᱦᱚᱵ ᱫᱚ 1854 ᱤᱥᱣᱤ ᱜᱮ ᱢᱟᱱᱟᱣᱚᱜ ᱠᱟᱱᱟ᱾ ᱢᱮᱱᱠᱷᱟᱱ ᱫᱚ ᱥᱚᱛᱚᱱᱛᱨᱚ ᱥᱟᱱᱛᱟᱲᱤ ᱨᱮᱫᱚ ᱥᱟᱱᱛᱟᱞᱤ ᱚᱞ ᱥᱟᱶᱦᱮᱫ ᱮᱛᱚᱦᱚᱵ ᱫᱚ 1845 ᱤᱝᱨᱮᱡᱤ ᱥᱟᱞ ᱠᱷᱚᱱ ᱢᱟᱱᱟᱣᱚᱜ ᱠᱟᱱᱟ᱾ ᱱᱚᱣᱟ ᱫᱚ ᱤᱧᱦᱚᱸ ᱟᱹᱰᱤ ᱛᱮᱫ ᱜᱮ, ᱢᱮᱱᱫᱚ ᱟᱹᱰᱤ ᱠᱮᱴᱮᱡ ᱠᱚᱰᱨᱟ ᱟᱛᱮ ᱜᱤᱧ ᱢᱮᱢᱮᱱ ᱠᱟᱱᱟ᱾ ᱪᱮᱫᱟᱜ ᱵᱟᱝᱢᱟ ᱱᱚᱜᱼᱚᱭ 1845 ᱨᱮᱫᱚ ᱡᱚᱛᱚ ᱠᱷᱚᱱ ᱯᱩᱭᱞᱩ ᱡᱚᱨᱢᱤᱭᱟ ᱯᱷᱤᱞᱤᱯᱥᱟᱜ ᱮ ᱥᱟᱱᱛᱟᱞᱤ ᱯᱨᱟᱭᱢᱟᱨ, ᱚᱱᱟ ᱡᱚᱛᱚ ᱠᱷᱚᱱ ᱢᱟᱲᱟᱝ ᱛᱟᱭ ᱩᱪᱷᱟᱹᱱ ᱞᱮᱱ ᱛᱟᱦᱮᱸᱜᱼᱟ᱾ ᱤᱱᱟᱹ ᱯᱚᱨᱮ ᱫᱚ ᱩᱱᱤᱭᱟᱜ ᱜᱮ A Sequel to a Santali Primer, ᱟᱨ ᱚᱱᱟ ᱫᱚ 1850 ᱨᱮ ᱚᱱᱟ ᱫᱚ ᱪᱷᱟᱯᱟ ᱞᱮᱱ ᱛᱟᱭᱟ᱾ ᱟᱢᱮᱨᱤᱠᱟ ᱵᱮᱯᱴᱤᱥᱴ ᱢᱤᱥᱚᱱ ᱠᱷᱚᱱ ᱚᱱᱟ ᱦᱚᱸ ᱪᱷᱟᱯᱟ ᱞᱮᱱᱟ᱾ ᱤᱱᱟᱹ ᱥᱮᱨᱢᱟ ᱜᱮ ᱢᱤᱫᱴᱟᱝ ᱥᱟᱱᱛᱟᱲᱤ ᱥᱮᱨᱮᱧ ᱯᱩᱛᱷᱤ, ᱩᱱᱤ ᱦᱚᱸ ᱚᱱᱟ ᱡᱚᱞᱮᱥᱚᱨ ᱥᱮᱱ ᱨᱮᱜᱮ ᱚᱱᱟ ᱠᱚ ᱛᱩᱢᱟᱹᱞ ᱵᱟᱲᱟ ᱠᱟᱛᱮ ᱚᱱᱟ ᱦᱚᱸᱭ ᱪᱷᱟᱯᱟ ᱥᱚᱫᱚᱨ ᱞᱮᱫ ᱛᱟᱦᱮᱸᱫ᱾ ᱤᱱᱟᱹ ᱯᱚᱨᱮ ᱩᱱᱤ ᱢᱮᱱᱫᱚ ᱡᱟᱨᱢᱤᱭᱟ ᱯᱷᱤᱞᱤᱯᱥ ᱜᱮ 1852 ᱨᱮ An Introduction to the Santali Language ᱩᱱᱤ ᱟᱨᱦᱚᱸᱭ ᱤᱭᱟᱹ ᱠᱮᱜᱼᱟ᱾ ᱱᱚᱝᱠᱟ ᱞᱮᱠᱟᱛᱮ ᱯᱩᱱᱭᱟᱹ ᱯᱩᱛᱷᱤ ᱩᱱᱤᱭᱟᱜ ᱢᱮᱱᱫᱚ 1854 ᱢᱟᱲᱟᱝ ᱛᱮ ᱚᱸᱰᱮ ᱪᱷᱟᱯᱟ ᱥᱚᱫᱚᱨ ᱟᱠᱟᱱᱟ᱾ ᱮᱱᱠᱷᱟᱱ ᱫᱚ ᱪᱮᱫᱟᱜ ᱵᱟᱢ ᱢᱮᱱᱟ ᱡᱮ 1845 ᱜᱮ ᱥᱟᱱᱛᱟᱲᱟᱜ ᱚᱞ ᱥᱟᱶᱦᱮᱫ ᱞᱮᱠᱟ ᱛᱮᱫᱚ ᱮᱛᱚᱦᱚᱵ ᱥᱟᱶᱦᱮᱫ ᱱᱟᱜᱟᱢ ᱫᱚᱭ ᱥᱚᱫᱚᱨᱮᱫ ᱠᱟᱱᱟ? ᱚᱱᱠᱟᱜᱮ TRL Santali ᱨᱮᱫᱚ ᱥᱩᱛᱩᱜ ᱥᱩᱢᱩᱝ ᱥᱟᱱᱛᱟᱲᱤ ᱚᱱᱚᱞᱤᱭᱟᱹ ᱠᱚᱣᱟᱜ ᱯᱩᱛᱷᱤ ᱯᱟᱲᱦᱟᱣ ᱦᱩᱭᱩᱜ ᱠᱟᱱᱟ, ᱡᱮᱢᱚᱱ ᱠᱮ.ᱥᱤ. ᱴᱩᱰᱩᱣᱟᱜ, ᱵᱟᱵᱩᱞᱟᱞ ᱢᱩᱨᱢᱩ ᱟᱹᱫᱤᱵᱟᱹᱥᱤᱭᱟᱜ, ᱦᱚᱨᱤᱦᱚᱨ ᱦᱟᱸᱥᱫᱟ, ᱫᱤᱜᱚᱢᱵᱚᱨ ᱦᱟᱸᱥᱫᱟᱦᱟᱜ, ᱥᱮ ᱟᱨᱦᱚᱸ ᱚᱱᱠᱟᱜᱮ ᱢᱤᱫ ᱵᱟᱨ ᱠᱤᱪᱷᱩ, ᱢᱟᱱᱮ, ᱟᱹᱰᱤ ᱠᱚᱢ ᱦᱚᱲᱟᱜ ᱜᱮ ᱚᱸᱰᱮ ᱫᱚ ᱢᱮᱱᱟᱜᱼᱟ᱾ ᱥᱚᱛᱚᱱᱛᱨᱚ ᱥᱟᱱᱛᱟᱲᱤ ᱨᱮᱫᱚ ᱟᱭᱢᱟ ᱥᱟᱱᱛᱟᱲ ᱚᱱᱚᱞᱤᱭᱟᱹ ᱥᱮ ᱚᱱᱚᱬᱦᱤᱭᱟᱹ ᱠᱚᱣᱟᱜ ᱯᱩᱛᱷᱤ ᱯᱟᱲᱦᱟᱣ ᱦᱩᱭᱩᱜ ᱠᱟᱱᱟ᱾ TRL Santali ᱨᱮᱫᱚ ᱚᱸᱰᱮ ᱢᱮᱱᱫᱚ ᱫᱮᱣᱱᱟᱜᱽᱨᱤ ᱛᱮ ᱚᱞ ᱯᱩᱛᱷᱤ ᱠᱚ ᱥᱟᱦᱤᱛᱭᱚ ᱟᱠᱟᱫᱮᱢᱤ ᱯᱩᱨᱚᱥᱠᱟᱨ ᱵᱟᱝ ᱮ ᱧᱟᱢᱮᱫ ᱠᱟᱱᱟ᱾ ᱟᱨ ᱥᱚᱛᱚᱱᱛᱨᱚ ᱥᱟᱱᱛᱟᱲᱤ ᱚᱞᱪᱤᱠᱤ ᱛᱮ ᱚᱞ ᱯᱩᱛᱷᱤ ᱨᱮᱫᱚ ᱥᱟᱦᱤᱛᱭᱚ ᱟᱠᱟᱫᱮᱢᱤ ᱯᱩᱨᱚᱥᱠᱟᱨ ᱠᱚ ᱧᱟᱢᱮᱫ ᱠᱟᱱᱟ᱾ ᱚᱱᱟ ᱢᱮᱱᱛᱮ, ᱢᱟᱱᱮ, ᱥᱟᱱᱛᱟᱲ ᱫᱚ ᱚᱞᱪᱤᱠᱤ ᱯᱟᱦᱴᱟ ᱜᱮ ᱵᱟᱹᱲᱛᱤ ᱫᱚ ᱞᱟᱣᱮᱨ ᱞᱟᱹᱠᱛᱤ ᱠᱟᱱᱟ᱾ ᱪᱮᱫᱟᱜ ᱵᱟᱝᱢᱟ ᱚᱞᱪᱤᱠᱤ ᱫᱚ ᱥᱟᱱᱛᱟᱲᱟᱜ ᱢᱮᱱᱫᱚ ᱪᱤᱠᱤ ᱠᱟᱱᱟ᱾ ᱟᱨ ᱫᱮᱣᱱᱟᱜᱽᱨᱤ ᱥᱮ ᱵᱟᱝᱞᱟ, ᱨᱳᱢᱟᱱ ᱮᱢᱟᱱ ᱠᱚᱫᱚ ᱥᱟᱱᱛᱟᱲ ᱩᱛᱟᱹᱨᱟᱜ ᱫᱚ ᱵᱟᱝ ᱠᱟᱱᱟ᱾ ᱡᱟᱦᱟᱸ ᱠᱷᱟᱹᱛᱤᱨ ᱛᱮ ᱮᱱᱠᱷᱟᱱ ᱚᱱᱟ ᱫᱚ ᱢᱮᱱᱫᱚ ᱱᱚᱜᱼᱚᱭ ᱞᱤᱝᱜᱩᱭᱤᱥᱴᱤᱠᱥ ᱥᱮ ᱯᱟᱹᱨᱥᱤ ᱵᱤᱜᱽᱜᱟᱱ, ᱥᱟᱬᱮᱥ, ᱚᱱᱟ ᱯᱟᱲᱦᱟᱣ ᱨᱮ ᱮᱴᱠᱮᱴᱚᱬᱮ ᱡᱟᱱᱟᱢᱚᱜ ᱠᱟᱱᱟ᱾ ᱤᱱᱟᱹ ᱥᱩᱢᱩᱝ ᱫᱚ ᱵᱟᱝ, ᱢᱮᱱᱫᱚ ᱟᱹᱱᱟᱹᱨᱤ ᱥᱟᱶᱦᱮᱫ ᱥᱮ ᱥᱟᱶᱦᱮᱫ ᱟᱹᱱᱟᱹᱨᱤ, ᱛᱷᱤᱭᱳᱨᱤ ᱚᱯᱷ ᱥᱤᱫᱽᱫᱷᱟᱱᱛᱚ, ᱚᱱᱟ ᱨᱮᱦᱚᱸ ᱢᱮᱱᱫᱚ ᱪᱷᱟᱸᱫᱟ ᱡᱚᱠᱷᱚᱱ ᱜᱮ ᱜᱟᱵᱟᱱᱚᱜᱼᱟ, ᱚᱸᱰᱮ ᱠᱤᱪᱷᱩ ᱟᱹᱱ ᱫᱚ ᱫᱚᱨᱠᱟᱨᱚᱜᱼᱟ, ᱥᱮ ᱚᱸᱰᱮ ᱱᱤᱭᱚᱢ ᱫᱚᱨᱠᱟᱨᱚᱜᱼᱟ, ᱟᱨ ᱪᱤᱠᱤ ᱨᱮᱱᱟᱜ ᱠᱟᱛᱷᱟ ᱦᱤᱡᱩᱜᱚᱜᱼᱟ᱾ ᱚᱱᱟ ᱞᱮᱠᱟᱛᱮ ᱚᱱᱟ ᱡᱩᱫᱤ ᱴᱷᱟᱹᱣᱠᱟᱹ ᱥᱟᱺᱦᱤᱡ ᱚᱱᱟ ᱚᱸᱰᱮ ᱱᱤᱭᱚᱢ ᱵᱟᱝ ᱛᱚᱞᱚᱜᱚᱜᱼᱟ, ᱵᱟᱝ ᱵᱮᱱᱟᱜᱼᱟ, ᱮᱱᱠᱷᱟᱱ ᱫᱚ ᱚᱱᱟ ᱪᱷᱟᱸᱫᱟ ᱴᱷᱤᱠ ᱢᱚᱛᱚ ᱵᱟᱢ ᱜᱟᱱ ᱠᱮᱭᱟ᱾ ᱟᱫᱚ ᱚᱱᱟ ᱞᱮᱠᱟ ᱛᱮᱦᱚᱸ ᱟᱨ ᱱᱚᱛᱮ ᱟᱲᱟᱝ ᱞᱮᱠᱟ ᱛᱮᱦᱚᱸ, ᱢᱮᱱᱫᱚ ᱥᱟᱱᱛᱟᱲᱤ ᱨᱮᱫᱚ ᱱᱚᱜᱼᱚᱭ ᱢᱮᱱᱫᱚ ᱛᱟᱹᱯᱩᱜ ᱠᱮᱪᱮᱫ ᱟᱲᱟᱝ ᱠᱚ ᱢᱮᱱᱟᱜᱼᱟ ᱥᱮ ᱜᱟᱹᱦᱞᱟᱹ ᱟᱲᱟᱝ ᱠᱚ ᱢᱮᱱᱟᱜᱼᱟ, ᱚᱞᱪᱤᱠᱤ ᱛᱮᱫᱚ ᱚᱱᱟ ᱱᱟᱯᱟᱭ ᱫᱷᱟᱨᱟ ᱴᱷᱤᱠ ᱫᱷᱟᱨᱟᱢ ᱚᱞ ᱫᱟᱲᱮᱭᱟᱜᱼᱟ ᱥᱮ ᱟᱲᱟᱝ ᱫᱟᱲᱮᱭᱟᱜᱼᱟ᱾ ᱢᱮᱱᱠᱷᱟᱱ ᱚᱞᱪᱤᱠᱤ ᱛᱮᱫᱚ ᱚᱱᱟ, ᱢᱮᱱᱠᱷᱟᱱ ᱫᱮᱵᱽᱱᱟᱜᱽᱨᱤ ᱛᱮ ᱥᱮ ᱵᱟᱝᱞᱟ ᱮᱢᱟᱱ ᱠᱚᱛᱮ ᱫᱚ ᱚᱱᱟ ᱴᱷᱤᱠ ᱫᱷᱟᱨᱟ ᱫᱚ ᱵᱟᱝ ᱦᱩᱭ ᱫᱟᱲᱮᱭᱟᱜᱼᱟ᱾ ᱚᱱᱟ ᱢᱮᱱᱛᱮ ᱤᱧᱟᱹᱜ ᱢᱮᱱ ᱫᱚ ᱡᱮ ᱚᱞᱪᱤᱠᱤ ᱛᱮᱜᱮ ᱚᱞ ᱠᱷᱟᱱ ᱫᱚ ᱵᱷᱟᱹᱜᱤᱭᱟ᱾ ᱡᱟᱦᱟᱸ ᱞᱮᱠᱟ ᱡᱮᱢᱚᱱ ᱡᱩᱫᱤ ᱫᱮᱵᱽᱱᱟᱜᱽᱨᱤ ᱛᱮ ᱚᱞᱚᱜᱚᱜᱼᱟ, ᱤᱧᱤᱧ ᱢᱮᱱᱮᱜᱼᱟ ᱫᱟᱜ, ᱢᱮᱱᱠᱷᱟᱱ ᱚᱱᱟ ᱡᱩᱫᱤ ᱫᱚ ᱟᱠᱟᱨ ᱠᱚ ᱦᱚᱥᱚᱱᱛ ᱥᱮ ᱦᱚᱞᱚᱱᱛ ᱡᱩᱫᱤ ᱚᱞᱚᱜᱚᱜᱼᱟ, ᱮᱱᱠᱷᱟᱱ ᱫᱟᱠ ᱦᱩᱭᱩᱜᱼᱟ᱾ ᱟᱨ ᱫᱚ ᱟᱠᱟᱨ ᱜᱚ ᱦᱚᱞᱚᱱᱛ ᱡᱩᱫᱤ ᱚᱞᱚᱜᱚᱜᱼᱟ, ᱮᱱᱠᱷᱟᱱ ᱫᱚ ᱫᱟᱜᱽ ᱦᱩᱭᱩᱜᱼᱟ᱾ ᱮᱱᱠᱷᱟᱱ ᱫᱟᱠ ᱟᱨ ᱫᱟᱜᱽ, ᱱᱚᱜᱼᱚᱭ ᱡᱩᱫᱤ ᱮᱴᱟᱜ ᱦᱚᱲᱮ ᱯᱟᱲᱦᱟᱣᱟ, ᱮᱱᱠᱷᱟᱱ ᱚᱱᱠᱟ ᱜᱮ ᱯᱟᱲᱦᱟᱣᱟ, ᱫᱟᱜ ᱫᱚ ᱵᱟᱭ ᱯᱟᱲᱦᱟᱣᱟ᱾ ᱟᱨ ᱱᱚᱝᱠᱟ ᱵᱟᱝᱞᱟ ᱛᱮ ᱥᱮ ᱫᱮᱵᱽᱱᱟᱜᱽᱨᱤ ᱛᱮᱦᱚᱸ ᱫᱚ ᱟᱠᱟᱨ ᱵᱤᱥᱚᱨᱜᱽ ᱡᱩᱫᱤ ᱮᱢᱚᱜᱚᱜᱼᱟ, ᱵᱤᱥᱚᱨᱜᱽ ᱢᱟᱱᱮ ᱫᱚ ᱟᱫᱷᱟ ᱜᱚ, ᱟᱫᱷᱟ ᱜᱚ ᱢᱟᱱᱮ ᱫᱚ ᱦᱚᱥᱚᱱᱛ ᱜᱚ ᱥᱮ ᱦᱚᱞᱚᱱᱛ ᱜᱚ᱾ ᱛᱟᱨ ᱢᱟᱱᱮ ᱫᱚ ᱮᱱᱠᱷᱟᱱ ᱫᱚ ᱚᱱᱟ ᱫᱚ ᱥᱮᱭ ᱤᱱᱟᱹ ᱜᱮᱭ ᱞᱟᱹᱞᱟᱹᱭ ᱠᱟᱱᱟ᱾ ᱟᱫᱚ ᱚᱱᱟ ᱞᱮᱠᱟᱛᱮ ᱮᱱᱠᱷᱟᱱ ᱫᱚ ᱚᱱᱟ ᱫᱚ ᱢᱮᱱᱫᱚ ᱚᱠᱟ ᱛᱮᱦᱚᱸ ᱯᱩᱥᱴᱟᱹᱣ ᱫᱚ ᱴᱷᱤᱠ ᱫᱚ ᱟᱲᱟᱝ ᱫᱚ ᱵᱟᱭ ᱨᱟᱠᱟᱵ ᱠᱮ ᱠᱟᱱᱟ᱾ ᱱᱚᱝᱠᱟ ᱜᱮ TRL Santali ᱫᱚ ᱠᱮ.ᱥᱤ. ᱴᱩᱰᱩ ᱟᱨ ᱟᱡ ᱨᱤᱱ ᱜᱩᱛᱤᱭᱟᱹ ᱯᱮᱲᱟ ᱠᱚᱜᱮ ᱱᱤᱛ ᱫᱷᱟᱹᱵᱤᱡ ᱥᱟᱠᱚᱴ ᱥᱟᱢᱴᱟᱣ ᱟᱨ ᱠᱩᱪᱤᱛ ᱨᱮ ᱢᱮᱱᱟᱜᱼᱟ᱾ ᱢᱮᱱᱫᱚ ᱩᱱᱠᱩ ᱠᱚᱜᱮ ᱟᱡ ᱦᱟᱱᱛᱮ ᱱᱟᱛᱮ ᱫᱚᱦᱚ ᱟᱠᱟᱫ ᱠᱚᱣᱟᱭ᱾ ᱢᱮᱱᱠᱷᱟᱱ ᱥᱚᱛᱚᱱᱛᱨᱚ ᱥᱟᱱᱛᱟᱲᱤ ᱨᱮᱫᱚ ᱡᱟᱦᱟᱸᱭ ᱠᱚ ᱜᱩᱛᱤᱭᱟᱹ ᱯᱮᱲᱟ ᱠᱚ ᱵᱷᱤᱛᱨᱤ ᱨᱮᱫᱚ ᱥᱟᱠᱚᱴ ᱥᱟᱢᱴᱟᱣ ᱠᱩᱪᱤᱛ ᱨᱮᱫᱚ ᱵᱟᱹᱱᱩᱜ ᱟᱱᱟ᱾ ᱚᱱᱟ ᱨᱮᱫᱚ ᱢᱮᱱᱫᱚ ᱡᱟᱦᱟᱸᱭᱟᱜ ᱚᱱᱠᱟᱱ ᱦᱚᱭᱛᱳ ᱡᱳᱜᱽᱜᱚᱛᱟ ᱥᱮ ᱤᱭᱟᱹ ᱠᱚ ᱧᱮᱞ ᱧᱟᱢᱮᱜᱼᱟ, ᱩᱱᱠᱩ ᱜᱮ ᱩᱱᱠᱩ ᱠᱚᱫᱚ ᱠᱚ ᱫᱚᱦᱚ ᱟᱠᱟᱫ ᱠᱚᱣᱟ᱾ ᱟᱨ ᱚᱱᱠᱟᱜᱮ TRL Santali ᱨᱮᱫᱚ ᱵᱷᱚᱵᱤᱥᱥᱚᱛ ᱫᱚ ᱢᱮᱱᱫᱚ ᱱᱤᱛᱚᱜ ᱢᱟᱲᱟᱝ ᱥᱮᱱ ᱫᱚ ᱧᱩᱛᱟᱹᱛ ᱜᱮ ᱢᱮᱱᱟᱜᱼᱟ ᱥᱮ ᱧᱩᱛ ᱦᱩᱭ ᱫᱟᱲᱮᱭᱟᱜᱼᱟ᱾ ᱥᱚᱛᱚᱱᱛᱨᱚ ᱥᱟᱱᱛᱟᱲᱤ ᱯᱟᱲᱦᱟᱣ ᱠᱚᱣᱟᱜ ᱫᱚ ᱵᱷᱚᱵᱤᱥᱥᱚᱛ ᱫᱚ ᱢᱟᱨᱥᱟᱞ ᱜᱮᱭᱟ ᱟᱨ ᱢᱟᱨᱥᱟᱞ ᱜᱮ ᱛᱟᱦᱮᱱᱟ᱾ ᱪᱮᱫᱟᱜ ᱵᱟᱝᱢᱟ ᱱᱚᱣᱟ ᱚᱥᱴᱚᱢ ᱚᱱᱩᱥᱩᱪᱤ ᱨᱮ ᱴᱷᱟᱶ ᱮ ᱧᱟᱢ ᱟᱠᱟᱫᱼᱟ᱾ ᱚᱱᱠᱟ ᱞᱮᱠᱟᱛᱮ ᱮᱱᱠᱷᱟᱱ ᱫᱚ ᱩᱱᱠᱩ ᱡᱟᱦᱟᱸᱭ ᱮᱴᱟᱜ ᱯᱟᱹᱨᱥᱤ ᱠᱚ, ᱩᱱᱠᱩ ᱡᱟᱦᱟᱸ ᱢᱟᱹᱱ ᱠᱚ ᱧᱟᱢᱮᱜᱼᱟ, ᱚᱱᱟ ᱢᱟᱹᱱ ᱫᱚ ᱱᱤᱛᱚᱜ ᱱᱩᱭ ᱥᱟᱱᱛᱟᱲᱤ ᱦᱚᱸ, ᱢᱮᱱᱫᱚ ᱥᱚᱛᱚᱱᱛᱨᱚ ᱥᱟᱱᱛᱟᱲᱤ ᱦᱚᱸ ᱢᱟᱹᱱᱮ ᱧᱟᱢᱟ᱾ ᱚᱱᱟ ᱞᱮᱠᱟᱛᱮ ᱢᱟᱱᱮ ᱦᱟᱱᱟ TRL Santali ᱫᱚ ᱮᱠᱟᱞ ᱜᱮ ᱚᱱᱟ ᱫᱚ ᱵᱚᱱᱫ ᱩᱛᱟᱹᱨ ᱫᱚᱨᱠᱟᱨ ᱠᱟᱱᱟ᱾ ᱟᱨ ᱚᱱᱟ ᱵᱟᱠᱷᱨᱟ ᱪᱮᱥᱴᱟᱭ ᱫᱚᱨᱠᱟᱨ ᱠᱟᱱᱟ᱾ ᱡᱩᱫᱤ ᱚᱱᱟ ᱵᱟᱝ ᱵᱚᱱᱫᱚᱜᱼᱟ, ᱛᱟᱦᱚᱞᱮ ᱠᱷᱟᱱ ᱫᱚ ᱯᱟᱹᱴᱷᱩᱣᱟᱹ ᱠᱚᱜᱮ ᱚᱱᱟ ᱨᱮᱫᱚ ᱠᱷᱚᱛᱤ ᱦᱩᱭᱩᱜᱼᱟ᱾ ᱪᱮᱫᱟᱜ ᱵᱟᱝᱢᱟ ᱚᱱᱟ ᱨᱮᱱᱟᱜ ᱡᱟᱦᱟᱸ ᱢᱟᱹᱱ ᱢᱚᱦᱚᱛ, ᱚᱸᱰᱮ ᱢᱟᱱᱮ 100% ᱢᱮᱱᱫᱚ ᱥᱟᱱᱛᱟᱲᱤ ᱵᱟᱝ ᱦᱩᱭᱩᱜ ᱠᱟᱱᱟ᱾ ᱚᱸᱰᱮ ᱢᱮᱱ ᱜᱟᱱᱚᱜᱚᱜᱼᱟ 50-60% ᱜᱟᱱ ᱜᱮ ᱥᱟᱱᱛᱟᱲᱤ ᱦᱩᱭᱩᱜ ᱠᱟᱱᱟ, ᱵᱟᱹᱠᱤ ᱫᱚ ᱦᱤᱱᱫᱤ ᱛᱮ, ᱤᱝᱞᱤᱥ ᱛᱮ, ᱵᱟᱝᱞᱟ ᱛᱮ ᱦᱩᱭᱩᱜ ᱠᱟᱱᱟ᱾ ᱮᱱᱠᱷᱟᱱ ᱚᱱᱟ ᱫᱚ ᱯᱤᱭᱳᱨ ᱥᱟᱱᱛᱟᱲᱤ ᱥᱮ ᱥᱩᱫᱽᱫᱷᱚ ᱥᱟᱱᱛᱟᱲᱤ ᱫᱚ ᱪᱤᱠᱟᱹᱛᱮᱢ ᱢᱮᱱᱟ? ᱟᱨ ᱯᱟᱞᱮ ᱠᱷᱟᱱ ᱫᱚ ᱦᱤᱡᱩᱜ ᱠᱟᱱ ᱞᱚᱜᱚᱱ ᱜᱮ, ᱢᱮᱱᱫᱚ ᱱᱚᱣᱟ ᱥᱚᱛᱚᱱᱛᱨᱚ ᱥᱟᱱᱛᱟᱲᱤ ᱨᱮᱫᱚ ᱥᱟᱱᱛᱟᱲᱤ ᱛᱮ ᱯᱩᱛᱷᱤ ᱠᱚ ᱱᱚᱜᱼᱚᱭ ᱚᱞ ᱮᱦᱚᱵ ᱟᱠᱟᱱᱟ, ᱡᱚᱛᱚ ᱨᱚᱠᱚᱢ ᱯᱩᱛᱷᱤ ᱜᱮ ᱚᱞᱚᱜᱚᱜ ᱠᱟᱱᱟ, ᱱᱳᱴᱥ ᱠᱚᱢᱟ ᱚᱞ ᱟᱠᱟᱱ ᱜᱮᱭᱟ᱾ ᱮᱱᱠᱷᱟᱱ ᱚᱱᱟ ᱠᱚ ᱞᱚᱜᱚᱱ ᱜᱮ ᱡᱟᱦᱟᱸ ᱛᱤᱥ ᱪᱷᱟᱯᱟᱜᱼᱟ, ᱪᱷᱟᱯᱟ ᱞᱮᱱᱠᱷᱟᱱ ᱫᱚ ᱟᱫᱚ ᱥᱚᱛᱚᱱᱛᱨᱚ ᱦᱤᱥᱟᱹᱵ ᱛᱮᱜᱮ ᱥᱮ ᱥᱩᱫᱽᱫᱷᱚ ᱦᱤᱥᱟᱹᱵ ᱛᱮ ᱚᱱᱟ ᱩᱪᱷᱟᱹᱱᱚᱜᱼᱟ᱾ ᱟᱨ ᱩᱪᱷᱟᱹᱱ ᱠᱟᱛᱮ ᱚᱱᱟ ᱠᱚ ᱯᱟᱲᱦᱟᱣ ᱠᱟᱛᱮ ᱯᱟᱹᱴᱷᱩᱣᱟᱹ ᱠᱚ ᱟᱹᱰᱤ ᱛᱮᱫ ᱞᱟᱵᱷ ᱠᱚ ᱧᱟᱢᱟ᱾ ᱥᱮ ᱟᱵᱚ ᱥᱟᱱᱛᱟᱲᱟᱜ ᱦᱚᱸ ᱢᱤᱫᱴᱟᱝ ᱮᱴᱟᱜ ᱱᱚᱜᱼᱚᱭ ᱡᱮ ᱢᱟᱱᱮ 22 ᱜᱚᱴᱟᱝ ᱡᱟᱦᱟᱸ ᱦᱚᱭᱛᱳ ᱯᱟᱹᱨᱥᱤ ᱢᱮᱱᱟᱜᱼᱟ, ᱩᱱᱠᱩ